ᱜᱟᱛᱮ ᱠᱚ, ᱤᱧ ᱞᱟᱹᱭ ᱯᱮ ᱠᱟᱱᱟ, ᱥᱚᱢᱟᱡᱽ ᱜᱚᱜᱚ ᱟᱨ ᱥᱚᱢᱟᱡᱽ ᱵᱟᱵᱟ ᱧᱩᱨᱦᱟᱹ ᱠᱤᱱ ᱛᱟᱭᱚᱢ ᱨᱮᱫᱚ ᱠᱷᱟᱹᱞᱤ ᱚᱱᱤᱞ ᱢᱚᱛᱚᱡ ᱫᱚ ᱵᱟᱹᱱᱩᱭᱟ, ᱚᱱᱤᱞ ᱠᱷᱚᱠᱨᱚ ᱢᱚᱛᱚᱡ ᱫᱚ ᱵᱟᱹᱱᱩᱭᱟ᱾ ᱩᱱᱤ ᱥᱟᱶᱛᱮ ᱟᱹᱰᱤ ᱟᱭᱢᱟ ᱜᱟᱱ ᱴᱤᱢ ᱢᱮᱱᱟᱜ ᱠᱚᱣᱟ, ᱟᱭᱢᱟ ᱜᱟᱱ ᱩᱱᱤ ᱨᱮᱱ ᱫᱚᱞ ᱢᱮᱱᱟᱜ ᱠᱚᱣᱟ᱾ ᱚᱱᱤᱞ ᱠᱷᱚᱠᱨᱚ ᱡᱟᱥᱴ ᱩᱱᱤ ᱠᱚ ᱞᱟᱦᱟᱣ ᱠᱟᱫᱮᱭᱟ, ᱩᱱᱤ ᱛᱟᱭᱚᱢ ᱨᱮ ᱟᱹᱰᱤ ᱟᱭᱢᱟ ᱜᱟᱱ ᱫᱟᱞᱟᱞ ᱢᱮᱱᱟᱜ ᱠᱚᱣᱟ᱾ ᱜᱟᱲ ᱤᱧ ᱯᱷᱟᱴᱟᱣ ᱛᱟᱠᱚ ᱢᱤᱢᱤᱫ ᱜᱚᱴᱮᱡ ᱛᱮ ᱤᱧ ᱞᱟᱹᱭ ᱫᱚᱦᱚ ᱠᱟᱜ ᱠᱟᱱᱟ, ᱡᱩᱫᱤ ᱤᱧ ᱥᱟᱢᱱᱮ ᱨᱮᱠᱚ ᱯᱟᱲᱟᱣ ᱱᱟ, ᱜᱟᱲ ᱫᱚᱧ ᱯᱷᱟᱴᱟᱣ ᱛᱟᱠᱚ ᱜᱮᱭᱟ, ᱱᱚᱣᱟ ᱫᱚ ᱜᱮᱨᱮᱱᱴᱤᱧ ᱢᱮᱱ ᱠᱟᱜ ᱠᱟᱱᱟ, ᱡᱟᱦᱟᱸᱭ ᱠᱟᱱ ᱜᱮᱭᱟᱭ᱾ ᱴᱷᱤᱠ᱾ বলছি, কালকের থেকে প্রাইমারি সরকারি স্কুলে মর্নিং ᱡᱮ ᱵᱚᱞᱮ ᱡᱟᱦᱟᱸ ᱵᱷᱚᱭᱮᱥ ᱠᱚᱞ ᱨᱮᱠᱤᱱ ᱜᱟᱞᱢᱟᱨᱟᱜ ᱠᱟᱱᱟ, ᱚᱱᱟ ᱫᱚ 2024 ᱨᱮᱱᱟᱜ ᱵᱷᱚᱭᱮᱥ ᱠᱚᱞ ᱠᱟᱱᱟ᱾ ᱟᱨ ᱩᱱ ᱨᱮᱫᱚ ᱮᱱᱡᱤᱳ ᱢᱟ ᱥᱟᱯᱳᱨᱴ ᱢᱟᱠᱚ ᱮᱢ ᱞᱮᱫ ᱜᱮᱭᱟ, ᱚᱱᱟ ᱢᱟ ᱥᱟᱹᱨᱤ ᱠᱟᱛᱷᱟ ᱠᱟᱱᱟ, ᱚᱠᱚᱭ ᱦᱚᱸ ᱵᱟᱠᱚ ᱡᱷᱩᱴᱞᱟᱣ ᱫᱟᱲᱮᱭᱟᱜᱼᱟ᱾ ᱢᱮᱱᱠᱷᱟᱱ ᱱᱩᱭ ᱡᱟᱦᱟᱸ ᱚᱱᱤᱞ ᱠᱷᱚᱠᱨᱚ ᱥᱩᱵᱷᱚᱢ ᱢᱩᱠᱷᱟᱨᱡᱤ ᱴᱷᱮᱡ ᱠᱷᱚᱡ ᱴᱟᱠᱟ ᱡᱚᱢ ᱠᱟᱛᱮ, ᱯᱚᱭᱥᱟ ᱞᱳᱵᱷᱤ ᱛᱮ, ᱩᱱᱤᱭᱟᱜ ᱱᱩᱱᱟᱹᱜ ᱜᱮ ᱞᱟᱞᱚᱪ ᱛᱟᱭ ᱡᱮ ᱵᱚᱞᱮ ᱟᱭᱟᱜ ᱥᱚᱢᱟᱡᱽ ᱨᱮᱱ ᱦᱚᱲ ᱟᱡ ᱜᱮ ᱚᱨ ᱯᱷᱮᱰ ᱠᱤᱱᱟ ᱯᱚᱭᱥᱟ ᱞᱳᱵᱷ ᱠᱷᱟᱹᱛᱤᱨ ᱛᱮ᱾ ᱛᱮᱦᱮᱧ ᱯᱨᱚᱢᱟᱱ ᱮᱱᱟ ᱥᱮ ᱵᱩᱡᱷᱟᱹᱣ ᱮᱱᱟ, ᱠᱟᱨᱚᱱ ᱱᱚᱣᱟ ᱵᱷᱚᱭᱮᱥ ᱨᱮᱠᱚᱨᱰᱤᱝ ᱟᱲᱟᱜ ᱛᱟᱭᱚᱢ ᱜᱮ ᱯᱨᱚᱢᱟᱱ ᱮᱱᱟ᱾ ᱠᱟᱨᱚᱱ ᱪᱮᱫᱟᱜ ᱥᱮ ᱩᱱᱤ ᱵᱟᱠᱷᱟᱡ ᱚᱱᱤᱞ ᱠᱷᱚᱠᱨᱚ ᱫᱚ ᱚᱠᱟᱨᱮ ᱱᱚᱣᱟ ᱨᱮᱠᱚᱨᱰᱤᱝ ᱫᱚᱭ ᱧᱟᱢᱟ? ᱠᱟᱛᱷᱟ ᱫᱚ ᱱᱚᱣᱟ ᱠᱟᱱᱟ, ᱚᱱᱤᱞ ᱠᱷᱚᱠᱨᱚ ᱫᱚ ᱱᱚᱣᱟ ᱨᱮᱠᱚᱨᱰᱤᱝ ᱫᱚ ᱚᱠᱟᱨᱮ ᱧᱟᱢᱟ? ᱛᱟᱦᱞᱮ ᱥᱩᱵᱷᱚᱢ ᱢᱩᱠᱷᱟᱨᱡᱤ ᱠᱩᱞ ᱠᱟᱣᱫᱮᱭᱟ᱾ ᱛᱟᱦᱞᱮ ᱥᱩᱵᱷᱚᱢ ᱢᱩᱠᱷᱟᱨᱡᱤ ᱡᱩᱫᱤ ᱠᱩᱞ ᱠᱟᱣᱫᱮᱭᱟ, ᱮᱱᱠᱷᱟᱱ ᱯᱟᱭᱥᱟ ᱯᱩᱨᱟᱹᱯᱩᱨᱤ ᱵᱷᱟᱵᱮ ᱡᱚᱢ ᱟᱠᱟᱜᱼᱟ᱾ ᱱᱚᱰᱮ ᱠᱞᱤᱭᱟᱨᱚᱜ ᱠᱟᱱᱟ, ᱩᱱᱤ ᱥᱩᱵᱷᱚᱢ ᱢᱩᱠᱷᱟᱨᱡᱤ ᱱᱩᱭ ᱚᱱᱤᱞ ᱠᱷᱚᱠᱨᱚᱭ ᱜᱩᱛᱩ ᱤᱫᱤ ᱠᱟᱱᱟ, ᱢᱮᱛᱟᱭ ᱠᱟᱱᱟᱭ ᱡᱮ ᱵᱚᱞᱮ, "ᱦᱮᱸ, ᱥᱟᱹᱨᱤᱜᱮ ᱤᱧ ᱫᱚᱧ ᱜᱚᱲᱚᱧ ᱮᱢ ᱟᱠᱟᱱ ᱜᱮᱭᱟ, ᱟᱨ ᱯᱟᱭᱥᱟ ᱤᱧ ᱴᱷᱮᱱ ᱠᱷᱚᱱ ᱡᱟᱦᱟᱸᱢ ᱡᱚᱢ ᱟᱠᱟᱜᱼᱟ, ᱚᱱᱟ ᱯᱟᱭᱥᱟ ᱨᱩᱣᱟᱹᱲ ᱠᱟᱹᱛᱤᱧ ᱢᱮ᱾ ᱟᱢ ᱡᱩᱫᱤ ᱜᱟᱞᱟᱛ ᱵᱟᱢ ᱥᱟᱵᱤᱛ ᱫᱟᱲᱮ ᱠᱤᱱᱟ ᱱᱩᱠᱤᱱ᱾" ᱥᱩᱵᱷᱚᱢ ᱢᱩᱠᱷᱟᱨᱡᱤ ᱚᱱᱟ ᱱᱟᱦᱟᱜ ᱮ ᱢᱮᱛᱟᱭ ᱠᱟᱱᱟ ᱚᱱᱤᱞ ᱠᱷᱚᱠᱨᱚ, ᱴᱷᱤᱠ ᱜᱮᱭᱟ᱾ ᱟᱵᱟᱨ ᱚᱱᱤᱞ ᱠᱷᱚᱠᱨᱚ ᱫᱚ ᱯᱩᱨᱟᱹ ᱜᱟᱲ ᱢᱮ ᱫᱚᱢ ᱞᱟᱜᱟ ᱠᱮ ᱯᱩᱨᱟᱹᱭ ᱞᱟᱜᱟᱣ ᱠᱟᱜᱼᱟ, ᱪᱮᱥᱴᱟᱣ ᱠᱟᱜᱼᱟᱭ ᱡᱮ ᱥᱚᱢᱟᱡᱽ ᱜᱚᱜᱚ ᱥᱚᱢᱟᱡᱽ ᱵᱟᱵᱟ ᱡᱟᱛᱮ ᱜᱟᱞᱟᱛᱮ ᱥᱟᱵᱤᱛ ᱫᱟᱲᱮ ᱠᱤᱱ᱾ ᱱᱚᱣᱟ ᱠᱟᱱ ᱜᱮᱭᱟ ᱥᱟᱪᱟᱭ ᱠᱟᱱᱟ᱾ ᱡᱟᱦᱟᱸᱴᱟᱜ 16 ᱟᱜᱚᱥᱴ ᱨᱮ ᱩᱱᱠᱩ ᱯᱞᱟᱱᱤᱝ ᱠᱚ ᱫᱚᱦᱚ ᱠᱟᱜᱼᱟ, ᱚᱱᱟ ᱯᱞᱟᱱᱤᱝ ᱠᱚᱨᱟᱣ ᱛᱟᱭᱚᱢ ᱜᱮ ᱱᱟᱦᱟᱜ ᱚᱱᱤᱞ ᱠᱷᱚᱠᱨᱚ ᱫᱚ ᱵᱟᱝᱢᱟ ᱠᱟᱛᱷᱟ ᱰᱤᱵᱮᱴ ᱨᱮ ᱦᱤᱡᱩᱜᱚᱜᱼᱟ, ᱠᱟᱛᱷᱟ ᱱᱚᱝᱠᱟ ᱵᱟᱲᱟᱭᱚᱜ ᱠᱟᱱᱟ᱾ ᱛᱚ 16 ᱟᱜᱚᱥᱴ ᱞᱟᱦᱟᱨᱮ ᱪᱮᱫᱟᱜ ᱵᱟᱢ ᱦᱤᱡᱩᱜᱼᱟ ᱵᱷᱚᱥᱲᱤ ᱣᱟᱞᱟ? ᱪᱮᱫᱟᱜ ᱵᱟᱢ ᱦᱤᱡᱩᱜᱼᱟ? ᱜᱟᱲ ᱯᱷᱟᱴᱟᱜ ᱛᱟᱢᱟ᱾ ᱟᱢ ᱡᱩᱫᱤ ᱦᱤᱢᱢᱚᱛ ᱢᱮᱱᱟᱜ ᱛᱟᱢᱟ, 16 ᱟᱜᱚᱥᱴ ᱞᱟᱦᱟ ᱨᱮᱜᱮ ᱟᱢ ᱰᱤᱵᱮᱴ ᱨᱮ ᱦᱤᱡᱩᱜ ᱟᱢ, ᱡᱩᱫᱤᱢ ᱦᱮᱨᱮᱞ ᱠᱟᱱᱟ, ᱦᱤᱡᱩᱜ ᱟᱢ᱾ ᱟᱢᱟᱜ ᱡᱩᱫᱤ ᱞᱟᱝᱴᱟ ᱠᱟᱛᱮ ᱡᱩᱫᱤ ᱵᱟᱞᱟᱝ ᱟᱲᱟᱜ ᱠᱟᱜ ᱢᱮᱭᱟ, ᱨᱚᱲ ᱵᱟᱹᱧ ᱨᱚᱲ ᱮᱫᱟ᱾ বলছি, কালকের থেকে প্রাইমারি সরকারি স্কুলে মর্নিং ᱛᱚ ᱜᱟᱛᱮ ᱠᱚ, ᱵᱷᱤᱰᱤᱭᱳ ᱨᱮᱭᱟᱜ ᱯᱨᱚᱛᱷᱚᱢ ᱨᱮ ᱡᱟᱦᱟᱸᱭ ᱵᱟᱵᱟ ᱦᱚᱲ ᱯᱮ ᱧᱮᱞ ᱠᱮᱫᱮᱭᱟ, ᱱᱩᱭ ᱵᱟᱵᱟ ᱦᱚᱲᱟᱜ ᱧᱩᱛᱩᱢ ᱫᱚ ᱚᱱᱤᱞ ᱪᱚᱸᱫᱽᱨᱚ ᱢᱟᱨᱰᱤ᱾ ᱟᱫᱚ ᱱᱩᱭ ᱚᱱᱤᱞ ᱪᱚᱸᱫᱽᱨᱚ ᱢᱟᱨᱰᱤ ᱫᱚ ᱱᱤᱝᱠᱟᱱ ᱥᱩᱠᱨᱤ ᱦᱚᱲ ᱠᱟᱱᱟᱭ ᱥᱮ ᱱᱤᱝᱠᱟᱱ ᱥᱮᱛᱟ ᱦᱚᱲ ᱠᱟᱱᱟᱭ, ᱡᱟᱦᱟᱸ ᱫᱚ ᱢᱤᱫᱴᱮᱡ ᱫᱤᱠᱩ ᱴᱷᱮᱡ ᱠᱷᱚᱡ ᱟᱭᱢᱟ ᱴᱟᱠᱟ ᱜᱷᱩᱥ ᱦᱟᱛᱟᱣ ᱠᱟᱛᱮ ᱩᱱᱤ ᱫᱚ ᱱᱩᱭ ᱢᱟᱞᱚᱛᱤ ᱢᱩᱨᱢᱩ ᱵᱟᱫᱱᱟᱢ ᱨᱮᱭᱟᱜ ᱥᱮ ᱚᱯᱚᱢᱟᱱ ᱨᱮᱭᱟᱜ ᱮ ᱪᱮᱥᱴᱟᱭᱮᱫ ᱠᱟᱱᱟᱭ᱾ ᱛᱚ ᱜᱟᱛᱮ ᱛᱚ ᱵᱟᱭᱢᱟᱱ ᱠᱚᱲᱟ, ᱡᱟᱦᱟᱸᱭ ᱫᱤᱠᱩᱭ ᱞᱟᱹᱭᱮ ᱠᱟᱱᱟ, ᱩᱱᱤ ᱫᱤᱠᱩᱣᱟᱜ ᱧᱩᱛᱩᱢ ᱫᱚ ᱦᱩᱭᱩᱜ ᱠᱟᱱᱟ ᱥᱩᱵᱚᱱ ᱢᱩᱠᱷᱟᱨᱡᱤ᱾ ᱦᱮᱸ ᱜᱟᱛᱮ ᱠᱚ, ᱩᱱᱤ ᱥᱩᱵᱚᱱ ᱢᱩᱠᱷᱟᱨᱡᱤ ᱴᱷᱮᱡ ᱠᱷᱚᱡ ᱜᱮ ᱱᱟᱦᱟᱜ ᱚᱱᱤᱞ ᱠᱷᱚᱠᱨᱚ ᱫᱚ ᱟᱹᱰᱤ ᱟᱭᱢᱟ ᱜᱟᱱ ᱴᱟᱠᱟᱭ ᱦᱟᱛᱟᱣ ᱠᱟᱜᱼᱟ᱾ ᱟᱨ ᱦᱟᱛᱟᱣ ᱛᱟᱭᱚᱢ ᱛᱮᱦᱮᱧ ᱱᱟ ᱟᱵᱚᱨᱮᱱ ᱥᱚᱢᱟᱡᱽ ᱜᱚᱜᱚ ᱞᱟᱛᱟᱨ ᱥᱮᱫ ᱧᱩᱨᱦᱩᱭᱮ ᱢᱮᱱᱮᱫ ᱠᱟᱱᱟ, ᱞᱟᱛᱟᱨ ᱥᱮᱫ ᱚᱨ ᱯᱷᱮᱰᱮ ᱢᱮᱱᱮᱫ ᱠᱟᱱᱟ᱾ ᱵᱩᱡᱷᱟᱹᱣ ᱫᱟᱯᱮ? ᱟᱵᱚᱣᱟᱜ ᱥᱚᱢᱟᱡᱽ ᱡᱟᱦᱟᱸ ᱠᱟᱱᱟ, ᱥᱟᱶᱛᱟ ᱡᱟᱦᱟᱸ ᱠᱟᱱᱟ, ᱩᱱᱤ ᱵᱚᱫᱱᱟᱢ ᱨᱮᱱᱟᱜ ᱠᱳᱥᱤᱥᱮᱫ ᱠᱟᱱᱟ᱾ ᱵᱩᱡᱷᱟᱹᱣ ᱫᱟᱯᱮ? ᱱᱚᱣᱟ ᱠᱟᱱ ᱜᱮᱭᱟ ᱥᱟᱪᱪᱟᱭ᱾ ᱛᱚ ᱟᱵᱚ ᱠᱚ ᱛᱟᱞᱟᱨᱮ ᱱᱚᱝᱠᱟᱱᱟᱜ ᱢᱤᱫᱴᱟᱝ ᱥᱟᱪᱪᱟᱭ ᱦᱮᱡ ᱠᱟᱱᱟ, ᱛᱮᱦᱮᱧ ᱯᱨᱚᱢᱟᱱ ᱩᱛᱟᱹᱨᱚᱜᱼᱟ ᱥᱮ ᱵᱟᱲᱟᱭ ᱩᱛᱟᱹᱨᱟᱯᱮ, ᱵᱩᱡᱷᱟᱹᱣ ᱩᱛᱟᱹᱨᱟᱯᱮ, ᱥᱟᱹᱨᱤᱜᱮ ᱥᱩᱵᱚᱱ ᱢᱩᱠᱷᱟᱨᱡᱤ ᱴᱷᱮᱡ ᱠᱷᱚᱡ ᱫᱚ ᱱᱟᱦᱟᱜ ᱚᱱᱤᱞ ᱠᱷᱚᱠᱨᱚ ᱴᱟᱠᱟ ᱫᱚᱭ ᱦᱟᱛ ᱟᱠᱟᱫ ᱜᱮᱭᱟ᱾ ᱴᱷᱤᱠ ᱜᱮᱭᱟ? ᱛᱚ ᱱᱚᱣᱟ ᱜᱮ ᱯᱨᱚᱢᱟᱱ ᱟᱵᱚᱱ ᱥᱮᱵᱚᱱ ᱠᱞᱤᱭᱟᱨᱚᱜᱼᱟ ᱥᱮᱵᱚᱱ ᱵᱩᱡᱷᱟᱹᱣᱟ᱾ ᱴᱷᱤᱠ ᱜᱮᱭᱟ? ᱛᱚ ᱚᱱᱟᱛᱤᱧ ᱢᱮᱱᱫᱟ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱤᱱᱴᱨᱳ ᱨᱮᱯᱮ ᱧᱮᱞ ᱠᱮᱫᱟ ᱟᱨ ᱯᱮ ᱵᱟᱲᱟᱭ ᱠᱮᱫᱟ, ᱦᱩᱰᱤᱧ ᱫᱷᱟᱨᱟ ᱢᱤᱫᱴᱟᱝ ᱠᱚᱞ ᱨᱮᱠᱚᱨᱰᱤᱝ ᱦᱚᱸᱯᱮ ᱟᱸᱡᱚᱢ ᱠᱮᱫᱟ ᱟᱨ ᱵᱟᱭᱢᱟᱱ ᱠᱚᱲᱟᱣᱟᱜ ᱠᱟᱛᱷᱟ ᱦᱚᱸᱯᱮ ᱟᱸᱡᱚᱢ ᱠᱮᱫᱟ ᱡᱮ ᱵᱚᱞᱮ ᱥᱟᱹᱨᱤᱜᱮ ᱜᱟᱛᱮ ᱠᱚ, ᱚᱱᱤᱞ ᱠᱷᱚᱠᱨᱚ ᱫᱚ ᱱᱟᱦᱟᱜ ᱟᱵᱚᱨᱮᱱ ᱥᱚᱢᱟᱡᱽ ᱜᱚᱜᱚ ᱫᱚ ᱯᱟᱭᱥᱟ ᱠᱷᱟᱹᱛᱤᱨ ᱛᱮ ᱫᱟᱵᱟᱣᱮ ᱢᱮᱱᱮᱫ ᱠᱟᱱᱟ, ᱯᱟᱭᱥᱟ ᱠᱷᱟᱹᱛᱤᱨ ᱛᱮ ᱞᱟᱛᱟᱨ ᱥᱮ ᱚᱨ ᱯᱷᱮᱰᱮ ᱢᱮᱱᱮᱫ ᱠᱟᱱᱟ᱾ ᱛᱮᱦᱮᱧ ᱫᱤᱥᱚᱢ ᱦᱚᱲ ᱛᱟᱞᱟᱨᱮ ᱩᱱᱤ ᱞᱟᱛᱟᱨ ᱫᱮᱠᱷᱟᱣᱮ ᱢᱮᱱᱮᱫ ᱠᱟᱱᱟ ᱱᱟᱦᱟᱜ ᱮᱭ ᱠᱟᱨᱚᱱᱟᱜ ᱛᱮ ᱡᱮ ᱥᱩᱵᱷᱚᱱ ᱢᱩᱠᱷᱟᱨᱡᱤ ᱴᱷᱮᱡ ᱠᱷᱚᱡ ᱟᱹᱰᱤ ᱟᱭᱢᱟ ᱜᱟᱱ ᱯᱟᱭᱥᱟ ᱱᱟᱦᱟᱜ ᱚᱱᱤᱞ ᱠᱷᱚᱠᱨᱚ ᱫᱚᱭ ᱡᱚᱢ ᱟᱠᱟᱜᱼᱟ ᱜᱷᱩᱥ᱾ ᱟᱨ ᱚᱱᱟ ᱜᱷᱩᱥ ᱡᱚᱢ ᱛᱟᱭᱚᱢ ᱜᱮ ᱟᱹᱰᱤ ᱟᱭᱢᱟ ᱨᱚᱠᱚᱢ ᱵᱷᱟᱵᱮ ᱠᱳᱥᱤᱥ ᱠᱟᱱᱟ, ᱟᱭᱢᱟ ᱨᱚᱠᱚᱢ ᱵᱷᱟᱵᱮ ᱪᱮᱥᱴᱟ ᱠᱟᱱᱟ, ᱡᱚᱛᱚ ᱥᱮᱫ ᱛᱮ ᱴᱨᱟᱭ ᱟᱹᱭᱠᱟᱹᱣᱮᱫ ᱠᱟᱱᱟ, ᱡᱚᱛᱚ ᱥᱮᱱᱟᱜ ᱫᱩᱣᱟᱹᱨ ᱩᱱᱤ ᱴᱷᱚᱠ ᱴᱷᱚᱠᱟᱣᱮᱫ ᱠᱟᱱᱟ, ᱡᱩᱫᱤ ᱱᱚᱰᱮᱱᱟᱜ ᱡᱷᱤᱡ ᱤᱧ ᱧᱟᱢ ᱞᱮᱠᱷᱟᱡ, ᱡᱩᱫᱤ ᱦᱟᱸᱰᱮᱱᱟᱜ ᱡᱷᱤᱡ ᱤᱧ ᱧᱟᱢ ᱞᱮᱠᱷᱟᱡ, ᱡᱩᱫᱤ ᱦᱟᱱᱟᱴᱟᱜ ᱫᱩᱣᱟᱹᱨ ᱡᱷᱤᱡ ᱞᱮᱱᱠᱷᱟᱡ᱾ ᱴᱷᱤᱠ ᱱᱚᱝᱠᱟ ᱜᱮ ᱦᱟᱨ ᱛᱚᱨᱚᱯ ᱥᱮᱫ ᱠᱷᱚᱡ ᱩᱱᱤ ᱴᱷᱟᱠᱨᱟᱣ ᱫᱟ, ᱦᱟᱨ ᱛᱚᱨᱚᱯ ᱥᱮᱫ ᱠᱳᱥᱤᱥ ᱨᱮ ᱢᱮᱱᱟᱭᱟ᱾ ᱡᱮᱢᱚᱱ ᱱᱚᱣᱟ ᱥᱚᱢᱟᱡᱽ ᱨᱮ ᱟᱵᱚᱨᱮᱱ ᱥᱚᱢᱟᱡᱽ ᱜᱚᱜᱚᱣᱟᱜ ᱧᱩᱛᱩᱢ ᱡᱟᱦᱟᱸ ᱠᱟᱱᱟ ᱞᱟᱯᱟ ᱞᱩᱸᱰᱤᱜ ᱢᱟ, ᱥᱮ ᱟᱵᱚᱣᱟᱜ ᱥᱚᱢᱟᱡᱽ ᱠᱷᱚᱡ ᱥᱚᱢᱟᱡᱽ ᱜᱚᱜᱚᱣᱟᱜ ᱧᱩᱛᱩᱢ ᱞᱟᱛᱟᱨ ᱥᱮᱫ ᱧᱩᱨᱦᱟᱹᱜ ᱢᱟ, ᱥᱮ ᱫᱤᱥᱚᱢ ᱦᱚᱲ ᱵᱟᱹᱲᱤᱡ ᱠᱚ ᱢᱚᱱᱮᱭ ᱢᱟ᱾ ᱠᱟᱨᱚᱱ ᱮᱭ ᱠᱷᱟᱹᱛᱤᱨ ᱛᱮᱭ ᱢᱮᱱᱫᱟ, ᱥᱮ ᱮᱭ ᱠᱷᱟᱹᱛᱤᱨ ᱛᱮ ᱩᱱᱤ ᱵᱚᱫᱱᱟᱢᱤᱭᱮ ᱢᱮᱱᱮᱫ ᱠᱟᱱᱟ, ᱠᱟᱨᱚᱱ ᱪᱮᱫᱟᱜ ᱥᱮ ᱟᱹᱰᱤ ᱟᱭᱢᱟ ᱜᱟᱱ ᱥᱩᱵᱚᱱ ᱢᱩᱠᱷᱟᱨᱡᱤ ᱴᱷᱮᱡ ᱠᱷᱚᱡ ᱯᱟᱭᱥᱟᱭ ᱦᱟᱛ ᱪᱩᱠᱟᱹᱣ ᱟᱠᱟᱜᱼᱟ᱾ ᱟᱨ ᱥᱩᱵᱚᱱ ᱢᱩᱠᱷᱟᱨᱡᱤ ᱫᱚ ᱱᱟᱦᱟᱜ ᱩᱱᱤ ᱚᱱᱤᱞ ᱠᱷᱚᱠᱨᱚᱭ ᱢᱮᱛᱟᱭ ᱠᱟᱱᱟ ᱡᱮ ᱵᱚᱞᱮ ᱟᱢ ᱫᱤᱥᱚᱢ ᱨᱮᱱ ᱦᱚᱲ ᱴᱷᱮᱡ ᱩᱱᱤ ᱥᱚᱢᱟᱡᱽ ᱜᱚᱜᱚ ᱞᱟᱛᱟᱨ ᱫᱮᱠᱷᱟᱣᱮᱢ ᱥᱮ ᱧᱩᱨᱦᱩᱭᱮᱢ, ᱡᱩᱫᱤ ᱵᱟᱢ ᱫᱮᱠᱷᱟᱣ ᱫᱟᱲᱮᱭᱟᱜᱼᱟ, ᱞᱟᱛᱟᱨ ᱵᱟᱢ ᱧᱩᱨᱦᱩ ᱫᱟᱲᱮᱭᱟᱭᱟ, ᱮᱱᱠᱷᱟᱱ ᱤᱧᱟᱹᱜ ᱡᱟᱦᱟᱸ ᱯᱟᱭᱥᱟ ᱠᱟᱱᱟ, ᱡᱟᱦᱟᱸᱧ ᱮᱢ ᱟᱠᱟᱫ ᱢᱮᱭᱟ, ᱚᱱᱟ ᱨᱩᱣᱟᱹᱲ ᱠᱟᱹᱛᱤᱧ ᱢᱮ᱾ ᱱᱚᱣᱟ ᱠᱷᱟᱹᱛᱤᱨ ᱛᱮ ᱱᱟᱦᱟᱜ ᱡᱤ ᱡᱟᱱ ᱞᱟᱜᱟᱣ ᱠᱟᱛᱮ ᱟᱵᱚᱨᱮᱱ ᱥᱚᱢᱟᱡᱽ ᱜᱚᱜᱚ ᱵᱟᱫᱱᱟᱢᱤ ᱟᱨ ᱧᱩᱨᱦᱟᱹᱭ ᱥᱮᱱᱟᱜ ᱠᱩᱨᱩᱢᱩᱴᱩ ᱠᱟᱜᱼᱟ ᱚᱱᱤᱞ ᱠᱷᱚᱠᱨᱚ ᱫᱚ᱾ ᱱᱚᱣᱟ ᱠᱟᱱ ᱜᱮᱭᱟ ᱥᱟᱪᱪᱟᱭ᱾ ᱵᱟᱢ ᱵᱟᱫᱱᱟᱢ ᱫᱟᱲᱮᱭᱟᱭᱟ, ᱟᱞᱚᱢ ᱦᱩᱫᱤᱥᱚᱜᱼᱟ ᱡᱮ ᱵᱚᱞᱮ ᱦᱟᱹᱱᱤ ᱱᱟᱹᱭᱟᱜ ᱠᱚᱞ ᱨᱮᱠᱚᱨᱰᱤᱝ ᱟᱸᱡᱚᱢ ᱠᱟᱛᱮ ᱡᱮ ᱥᱚᱢᱟᱡᱽ ᱜᱚᱜᱚᱧ ᱵᱟᱫᱱᱟᱢᱮᱭᱟ ᱥᱮᱧ ᱚᱯᱚᱢᱟᱱᱮᱭᱟ ᱥᱮ ᱟᱨᱚᱯᱤᱧ ᱛᱷᱟᱯᱟᱣᱮᱭᱟ, ᱛᱤᱥ ᱨᱮᱦᱚᱸ ᱵᱟᱝ ᱦᱩᱭᱩᱜᱼᱟ᱾ ᱠᱟᱨᱚᱱ ᱪᱮᱫᱟᱜ ᱤᱧ ᱢᱮᱱᱫᱟ ᱜᱟᱛᱮ ᱠᱚ ᱱᱚᱣᱟ ᱠᱟᱛᱷᱟ, ᱡᱮ ᱵᱚᱞᱮ ᱦᱟᱞ ᱯᱷᱤᱞᱦᱟᱞ ᱨᱮ ᱱᱟᱦᱟᱜ ᱦᱚᱞᱟᱱᱟᱜ ᱵᱷᱤᱰᱤᱭᱳ ᱨᱮ ᱚᱱᱤᱞ ᱠᱷᱚᱠᱨᱚᱣᱟᱜ ᱪᱮᱱᱮᱞ ᱨᱮ ᱱᱟᱦᱟᱜ ᱢᱤᱫᱴᱟᱝ ᱵᱷᱤᱰᱤᱭᱳ ᱦᱮᱡ ᱟᱠᱟᱱᱟ, ᱟᱡ ᱜᱮ ᱟᱯᱞᱳᱰ ᱟᱠᱟᱫ ᱟᱭ᱾ ᱱᱟᱦᱟᱜ ᱚᱱᱟ ᱵᱷᱤᱰᱤᱭᱳ ᱨᱮ ᱱᱟᱦᱟᱜ ᱥᱩᱵᱷᱚᱢ ᱢᱩᱠᱷᱟᱨᱡᱤᱭᱟᱜ ᱠᱚᱞ ᱨᱮᱠᱚᱨᱰᱤᱝ ᱱᱟᱦᱟᱜ ᱮ ᱟᱲᱟᱜ ᱟᱠᱟᱫ᱾ ᱥᱩᱵᱷᱚᱢ ᱢᱩᱠᱷᱟᱨᱡᱤ ᱟᱨ ᱵᱟᱝᱠᱟ ᱢᱩᱨᱢᱩᱣᱟᱜ, ᱟᱵᱚᱨᱮᱱ ᱥᱚᱢᱟᱡᱽ ᱵᱟᱵᱟᱣᱟᱜ ᱠᱚᱞ ᱨᱮᱠᱚᱨᱰᱤᱝ ᱮ ᱟᱲᱟᱜ ᱟᱠᱟᱫᱼᱟ᱾ ᱟᱨ ᱚᱱᱟ ᱠᱚᱞ ᱨᱮᱠᱚᱨᱰᱤᱝ ᱨᱮ ᱱᱚᱣᱟ ᱢᱮᱱ ᱠᱚᱨᱟ ᱢᱮᱱᱟᱜᱼᱟ, ᱱᱚᱣᱟ ᱨᱚᱲ ᱠᱚᱨᱟ ᱢᱮᱱᱟᱜᱼᱟ ᱡᱮ ᱵᱚᱞᱮ ᱥᱩᱵᱷᱚᱢ ᱢᱩᱠᱷᱟᱨᱡᱤ ᱱᱟᱦᱟᱜ ᱵᱟᱝᱠᱟ ᱢᱩᱨᱢᱩᱭ ᱦᱮᱞᱯ ᱤᱫᱤ ᱠᱟᱱ ᱛᱟᱦᱮᱱᱟ, ᱥᱚᱦᱚᱡᱳᱜᱤᱛᱟ ᱜᱚᱲᱚᱭ ᱮᱢᱟᱭ ᱠᱟᱱ ᱛᱟᱦᱮᱱᱟ, ᱩᱱᱤᱭᱟᱜ ᱥᱟᱯᱳᱨᱴ ᱛᱮᱜᱮ ᱪᱟᱞᱟᱜ ᱠᱟᱱ ᱛᱟᱦᱮᱱᱟ, ᱱᱚᱝᱠᱟ ᱵᱷᱟᱵᱮ ᱨᱚᱲ ᱠᱚᱨᱟ ᱢᱮᱱᱟᱜᱼᱟ᱾ ᱟᱹᱰᱤ ᱵᱮᱥ ᱠᱟᱛᱷᱟ ᱠᱟᱱᱟ, ᱱᱟᱯᱟᱭ ᱠᱟᱛᱷᱟ ᱠᱟᱱᱟ᱾ ᱚᱱᱟ ᱟᱵᱚ ᱠᱤᱱ ᱠᱞᱤᱭᱟᱨ ᱟᱠᱟᱫ ᱵᱚᱱᱟ, 2024 ᱨᱮ ᱩᱱᱠᱩ ᱠᱚ ᱦᱮᱡ ᱞᱮᱱᱟ ᱟᱨ ᱠᱚ ᱥᱚᱦᱚᱡᱳᱜᱤᱛᱟ ᱠᱚ ᱮᱢ ᱞᱮᱱᱟ, ᱴᱷᱤᱠ ᱜᱮᱭᱟ, ᱚᱱᱟ ᱠᱞᱤᱭᱟᱨ ᱱᱟᱵᱚᱱ᱾ ᱛᱚ ᱠᱟᱛᱷᱟ ᱫᱚ ᱦᱩᱭᱩᱜ ᱠᱟᱱᱟ, ᱢᱮᱱ ᱯᱚᱭᱮᱱᱴ ᱨᱮᱱᱟᱜ ᱠᱟᱛᱷᱟ ᱫᱚ ᱱᱚᱣᱟ ᱠᱟᱱᱟ ᱡᱮ ᱥᱩᱵᱷᱚᱢ ᱢᱩᱠᱷᱟᱨᱡᱤ ᱴᱷᱮᱱᱟᱜ ᱡᱟᱦᱟᱸ ᱵᱷᱚᱭᱮᱥ ᱠᱚᱞ ᱠᱟᱱᱟ, ᱚᱱᱤᱞ ᱠᱷᱚᱠᱨᱚ ᱫᱚ ᱚᱠᱟᱨᱮ ᱧᱟᱢ ᱠᱮᱫᱟ? ᱠᱚᱢᱮᱱᱴ ᱨᱮᱯᱮ ᱞᱟᱹᱭ ᱛᱟᱵᱚᱱᱟ ᱱᱟᱦᱟᱜ᱾ ᱛᱚ ᱤᱧ ᱥᱯᱚᱥᱴᱚᱧ ᱠᱞᱤᱭᱟᱨ ᱠᱟᱯᱮ ᱠᱟᱱᱟ ᱟᱨᱤᱧ ᱵᱟᱲᱟᱭ ᱦᱚᱪᱚ ᱠᱟᱯᱮ ᱠᱟᱱᱟ ᱡᱮ ᱵᱚᱞᱮ ᱥᱩᱵᱷᱚᱢ ᱢᱩᱠᱷᱟᱨᱡᱤ ᱡᱟᱦᱟᱸ ᱵᱟᱝᱠᱟ ᱢᱩᱨᱢᱩ ᱥᱟᱛᱮ ᱠᱟᱛᱷᱟ ᱞᱮᱱᱟ, ᱜᱟᱯᱟᱞᱢᱟᱨᱟᱣ ᱞᱮᱱᱟᱭ, ᱚᱱᱟ ᱠᱚᱞ ᱨᱮᱠᱚᱨᱰᱤᱝ ᱥᱩᱵᱷᱚᱢ ᱢᱩᱠᱷᱟᱨᱡᱤ ᱴᱷᱮᱱ ᱛᱟᱦᱮᱸ ᱠᱟᱱᱟ᱾ ᱟᱨ ᱚᱱᱟ ᱠᱚᱞ ᱨᱮᱠᱚᱨᱰᱤᱝ ᱱᱟᱦᱟᱜ ᱥᱩᱵᱷᱚᱢ ᱢᱩᱠᱷᱟᱨᱡᱤ ᱜᱮ ᱱᱟᱦᱟᱜ ᱚᱱᱤᱞ ᱠᱷᱚᱠᱨᱚᱭ ᱠᱩᱞᱟᱭ ᱠᱟᱱᱟ᱾ ᱚᱱᱤᱞ ᱠᱷᱚᱠᱨᱚᱭ ᱠᱩᱞᱟᱭ ᱠᱟᱱᱟ, ᱛᱟᱠᱮ ᱵᱟᱝᱠᱟ ᱢᱩᱨᱢᱩ ᱟᱨ ᱢᱟᱞᱚᱛᱤ ᱢᱩᱨᱢᱩ ᱞᱟᱛᱟᱨ ᱠᱤᱱ ᱧᱩᱨᱦᱩᱜ ᱢᱟ, ᱫᱤᱥᱚᱢ ᱨᱮᱱ ᱦᱚᱲ ᱥᱟᱪᱟᱭ ᱠᱚ ᱵᱟᱲᱟᱭ ᱧᱟᱢ ᱢᱟ᱾ ᱟᱨᱮ ᱵᱚᱭᱦᱟ, ᱵᱟᱝᱠᱟ ᱢᱩᱨᱢᱩ ᱟᱨ ᱢᱟᱞᱚᱛᱤ ᱢᱩᱨᱢᱩ ᱥᱯᱚᱥᱴᱚ ᱠᱤᱱ ᱞᱟᱹᱭ ᱟᱠᱟᱫᱼᱟ, ᱥᱯᱚᱥᱴᱚ ᱠᱤᱱ ᱵᱟᱲᱟᱭ ᱦᱚᱪᱚ ᱟᱠᱟᱫ ᱵᱚᱱᱟ ᱡᱮ ᱵᱚᱞᱮ ᱮᱱᱡᱤᱳ ᱢᱟ ᱥᱟᱯᱳᱨᱴ ᱢᱟ ᱛᱟᱦᱮᱸ ᱠᱟᱱ ᱜᱮᱭᱟ, ᱢᱮᱱᱠᱷᱟᱱ ᱠᱷᱟᱹᱞᱤ 2024 ᱥᱟᱞ ᱨᱮ ᱟᱨ ᱢᱟᱡᱷᱮ ᱥᱟᱡᱷᱮ ᱟᱭᱢᱟ ᱜᱚᱴᱮᱡ ᱦᱚᱲ ᱱᱚᱝᱠᱟ ᱠᱚ ᱦᱮᱡ ᱵᱟᱲᱟ ᱞᱮᱱ ᱜᱮᱭᱟ, ᱜᱚᱲᱚ ᱥᱚᱯᱚᱦᱚᱫ ᱠᱚ ᱮᱢ ᱞᱮᱱ ᱜᱮᱭᱟ᱾ 2024 ᱨᱮ ᱡᱟᱥᱴ ᱜᱚᱲᱚ ᱠᱚ ᱮᱢ ᱟᱠᱟᱱᱟ᱾ ᱟᱨ ᱩᱱᱠᱤᱱ ᱴᱷᱮᱱ ᱠᱷᱚᱱ ᱡᱟᱦᱟᱸ ᱯᱨᱩᱯᱷ, ᱡᱟᱦᱟᱸ ᱞᱮᱠᱟ ᱥᱠᱩᱞ ᱨᱮᱱᱟᱜ ᱥᱟᱹᱵᱩᱛ ᱞᱮᱠᱟᱛᱮ ᱤᱱᱟᱹᱜ ᱰᱷᱮᱨ ᱰᱷᱮᱨ ᱥᱟᱭᱤᱱ ᱥᱮ ᱥᱠᱩᱞ ᱨᱮᱱᱟᱜ ᱪᱤᱛᱟᱹᱨ ᱡᱟᱦᱟᱸ ᱯᱷᱳᱴᱳ ᱠᱟᱛᱮ ᱠᱚ ᱠᱩᱞᱮᱫ ᱠᱟᱱ ᱛᱟᱦᱮᱱᱟ, ᱚᱱᱟ ᱫᱚᱠᱚ ᱪᱮᱠᱟᱭᱮᱫ ᱛᱟᱦᱮᱱᱟ? আর এই যে এই ড্রেসটা পরিয়ে সপ্তাহে সপ্তাহে ছবি চাইতো। হ্যাঁ, সপ্তাহে কি প্রতিদিন ছবি চাইতো, প্রতিদিন আপডেট চাইতো জিপিএস ক্যামেরা দিয়ে। কিন্তু আমরা বলিনি তাদেরকেও যে তোমরা চলে যাও কিংবা যে কোনো, ওনারা সহযোগিতা করেছে। কিন্তু আমরা কার নাম কতদিন আমরা, আমাদের তো, ওনারা তো এই রিসেন্ট এসেছিল, ওনাদের থেকে আগেও তো অনেক লোক এসেছে। কোনো কিছু সিগনেচার করাতো, কোনো কিছু দিয়ে? মোটামুটি তিনবার সিগনেচার করেছে, মোটামুটি 80টা করে পেজে। 3 80 কত হয় আপনি বলুন। ᱪᱮᱠᱟᱭᱮᱫ ᱛᱟᱦᱮᱱᱟᱠᱚ? ᱛᱮᱦᱮᱧ ᱚᱱᱟ ᱥᱠᱩᱞ ᱨᱮᱱ ᱡᱟᱦᱟᱸ ᱪᱷᱟᱛᱨᱚ ᱜᱤᱫᱽᱨᱟᱹ ᱢᱮᱱᱟᱜ ᱠᱚᱣᱟ, ᱚᱱᱟ ᱥᱠᱩᱞ ᱨᱮᱱ ᱢᱟᱪᱮᱫ ᱡᱟᱦᱟᱸᱭ ᱢᱮᱱᱟᱭᱟ ᱵᱟᱝᱠᱟ ᱢᱩᱨᱢᱩ, ᱩᱱᱤᱭᱟᱜ ᱥᱟᱭᱤᱱ 80 80ᱴᱤ ᱠᱟᱛᱮ ᱥᱟᱭᱤᱱ, ᱡᱟᱦᱟᱸ ᱞᱮᱠᱟ ᱠᱟᱛᱷᱟᱧ ᱟᱸᱡᱚᱢ ᱟᱠᱟᱫᱼᱟ ᱥᱮ ᱟᱸᱡᱚᱢ ᱟᱠᱟᱫᱼᱟ ᱵᱚᱱ, 80ᱴᱤ ᱠᱟᱛᱮ ᱯᱤᱥ ᱨᱮ, ᱯᱤᱥᱴᱟ ᱨᱮ ᱥᱟᱭᱤᱱ ᱦᱚᱪᱚ ᱠᱟᱫᱮᱭᱟ ᱠᱚ᱾ ᱛᱚᱵᱮ ᱩᱱᱟᱹᱜ ᱜᱟᱱ ᱥᱟᱭᱤᱱ ᱨᱮᱱᱟᱜ ᱡᱚᱵᱟᱵ ᱫᱚ ᱱᱤᱛ ᱨᱮᱦᱚᱸ ᱵᱟᱝ ᱧᱟᱢ ᱞᱮᱱᱟ᱾ ᱛᱚ ᱪᱮᱫᱟᱜ ᱵᱟᱝ ᱧᱟᱢ ᱞᱮᱱᱟ ᱵᱚᱭᱦᱟ? ᱟᱢᱮᱢ ᱵᱟᱲᱟᱭᱟ ᱡᱮ ᱵᱚᱞᱮ ᱚᱱᱟ ᱡᱟᱦᱟᱸ ᱟᱵᱚᱨᱮᱱ ᱥᱚᱢᱟᱡᱽ ᱵᱟᱵᱟ ᱵᱟᱝᱠᱟ ᱢᱩᱨᱢᱩᱣᱟᱜ 80 80ᱴᱤ ᱠᱟᱛᱮ ᱥᱟᱭᱤᱱ ᱡᱟᱦᱟᱸ ᱠᱚ ᱦᱟᱛᱟᱣ ᱞᱮᱫᱟ ᱩᱱᱠᱩ ᱮᱱᱡᱤᱳ ᱴᱤᱢ ᱨᱮᱱ, ᱚᱱᱟ ᱥᱟᱭᱤᱱ ᱦᱟᱛᱟᱣ ᱠᱟᱛᱮ ᱛᱤᱱᱟᱹᱜ ᱯᱟᱭᱥᱟ ᱠᱚ ᱞᱩᱴᱟᱹᱣ ᱠᱟᱜᱼᱟ? ᱟᱢ ᱵᱟᱲᱟᱭᱟ ᱥᱚᱨᱠᱟᱨ ᱴᱷᱮᱱ ᱠᱷᱚᱱ ᱛᱤᱱᱟᱹᱜ ᱯᱟᱭᱥᱟ ᱠᱚ ᱧᱟᱢ ᱠᱟᱜᱼᱟ ᱮᱱᱡᱤᱳ ᱴᱤᱢ? ᱪᱮᱠᱟ ᱵᱚᱞᱮ ᱮᱱᱡᱤᱳ ᱴᱤᱢ ᱫᱚ ᱟᱭᱟᱜ ᱯᱚᱠᱮᱴ ᱠᱷᱚᱱ ᱮᱢᱟᱢᱟ? ᱠᱳᱱᱳ ᱫᱤᱱ ᱦᱚᱸ ᱵᱟᱭ ᱮᱢᱟᱢᱟ᱾ ᱛᱤᱦᱤᱧ ᱚᱱᱟ ᱥᱠᱩᱞ ᱨᱮᱱᱟᱜ ᱡᱟᱦᱟᱸ ᱛᱤᱱᱟᱹᱜ ᱜᱮ ᱥᱟᱹᱵᱩᱛ ᱢᱮᱱᱟᱜᱼᱟ, ᱡᱟᱦᱟᱸ ᱛᱤᱱᱟᱹᱜ ᱜᱮ ᱚᱸᱰᱮᱱᱟᱜ ᱪᱤᱛᱟᱹᱨ ᱢᱮᱱᱟᱜᱼᱟ, ᱡᱟᱦᱟᱸ ᱛᱤᱱᱟᱹᱜ ᱜᱮ ᱚᱸᱰᱮ ᱠᱞᱤᱯ ᱠᱚ ᱵᱮᱱᱟᱣ ᱮᱫᱟ, ᱡᱟᱦᱟᱸ ᱛᱤᱱᱟᱹᱜ ᱜᱮ ᱚᱱᱟ ᱥᱤᱜᱽᱱᱮᱪᱟᱨ ᱢᱤᱫᱴᱮᱡ ᱯᱨᱩᱯᱷ ᱠᱚ ᱵᱮᱱᱟᱣ ᱮᱫᱟ, ᱡᱟᱦᱟᱸ ᱛᱤᱱᱟᱹᱜ ᱜᱮ ᱱᱚᱝᱠᱟᱱ ᱯᱨᱚᱢᱟᱱ ᱢᱤᱫᱴᱮᱡ ᱠᱚ ᱵᱮᱱᱟᱣ ᱮᱫᱟ, ᱯᱨᱚᱢᱟᱱ ᱵᱮᱱᱟᱣ ᱠᱟᱛᱮ ᱥᱚᱨᱠᱟᱨ ᱴᱷᱮᱱ ᱠᱚ ᱯᱮᱥᱮᱫ ᱠᱟᱱᱟ᱾ ᱯᱮᱥ ᱛᱟᱭᱚᱢ ᱚᱱᱟ ᱦᱤᱥᱟᱹᱵ ᱞᱮᱠᱟᱛᱮ ᱱᱟᱦᱟᱜ ᱚᱸᱰᱮ ᱠᱷᱚᱡ ᱥᱚᱨᱠᱟᱨ ᱴᱷᱮᱱ ᱠᱷᱚᱡ ᱯᱚᱭᱥᱟ ᱠᱚ ᱧᱟᱢ ᱮᱫᱟ, ᱛᱚᱵᱮ ᱟᱹᱱᱤᱡ ᱜᱮ ᱱᱟᱦᱟᱜ ᱚᱱᱟ ᱥᱠᱩᱞ ᱨᱮᱠᱚ ᱮᱢᱮᱫ ᱠᱟᱱᱟ᱾ ᱪᱮᱠᱟ ᱵᱚᱞᱮ NGO ᱫᱚ ᱟᱡ ᱵᱟᱵᱟ ᱚᱲᱟᱜ ᱠᱷᱚᱡ ᱮᱢᱚᱜᱚᱜ ᱠᱟᱱᱟ? ᱠᱳᱱᱳ ᱫᱤᱱ ᱦᱚᱸ ᱵᱟᱭ ᱮᱢᱚᱜᱚᱜᱼᱟ᱾ ᱥᱚᱨᱠᱟᱨ ᱴᱷᱮᱱ ᱠᱷᱚᱡ ᱵᱟᱭ ᱧᱟᱢ ᱞᱮᱠᱷᱟᱡ ᱟᱢ ᱦᱚᱸ ᱵᱟᱭ ᱮᱢᱟᱢᱟ᱾ ᱛᱚ ᱴᱷᱤᱠ ᱚᱱᱠᱟ ᱜᱮ NGO team ᱫᱚ ᱱᱚᱝᱠᱟ ᱜᱮ ᱡᱮ ᱵᱚᱞᱮ ᱡᱟᱦᱟᱸ ᱛᱤᱱᱟᱹᱜ ᱜᱟᱱ ᱩᱱᱤ ᱧᱟᱢ ᱮᱫᱟ NGO, ᱚᱱᱟ ᱠᱷᱚᱡ 25% ᱩᱱᱤ ᱥᱠᱩᱞ ᱨᱮ ᱮᱢᱟ ᱠᱚ ᱠᱟᱱᱟ ᱟᱨ ᱵᱟᱹᱠᱤ 75% ᱫᱚ ᱟᱭᱟᱜ ᱯᱚᱠᱮᱴ ᱨᱮ ᱵᱷᱚᱨᱟᱣ ᱮᱫᱟ᱾ ᱱᱚᱝᱠᱟ ᱦᱩᱭᱩᱜᱚᱜ ᱠᱟᱱᱟ᱾ NGO team ᱫᱚ ᱱᱚᱣᱟ ᱜᱮᱛᱟ ᱠᱚ ᱠᱟᱹᱢᱤ᱾ ᱡᱟᱦᱟᱸ ᱡᱟᱭᱜᱟ ᱨᱮ ᱫᱩᱠ ᱟᱯᱚᱫ ᱵᱤᱯᱚᱫ ᱦᱩᱭᱩᱜᱚᱜ ᱠᱟᱱᱟ ᱦᱚᱲᱟᱜ, ᱚᱱᱟ ᱡᱟᱭᱜᱟ ᱨᱮ ᱥᱮᱴᱮᱨ ᱠᱟᱛᱮ 100% ᱵᱷᱟᱵᱮ ᱥᱚᱨᱠᱟᱨ ᱴᱷᱮᱱ ᱠᱷᱚᱱ ᱠᱚ ᱦᱟᱛᱟ ᱟᱨ 25% ᱩᱱᱠᱩ ᱫᱩᱠ ᱵᱤᱯᱚᱫ ᱟᱱ ᱦᱚᱲ ᱠᱚ ᱮᱢᱟ ᱠᱚᱣᱟ ᱟᱨ ᱵᱟᱹᱠᱤ 75% ᱫᱚ ᱟᱠᱚᱣᱟᱜ ᱯᱚᱠᱮᱴ ᱨᱮᱠᱚ ᱵᱚᱞᱚᱭᱟ᱾ ᱤᱱᱟᱹᱜ ᱰᱷᱮᱨ ᱰᱷᱮᱨ ᱥᱟᱭᱤᱱ ᱦᱟᱛ ᱠᱟᱛᱮ ᱚᱠᱟ ᱨᱮᱠᱚ ᱪᱮᱠᱟᱭᱮᱫᱟ? ᱛᱚ ᱤᱧ ᱞᱟᱹᱭ ᱯᱮ ᱠᱟᱱᱟ, ᱡᱟᱦᱟᱸ ᱩᱱᱠᱩ NGO ᱯᱟᱦᱴᱟ ᱠᱷᱚᱱ 2024 ᱥᱟᱞ ᱨᱮ ᱩᱱᱠᱩ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱥᱮ ᱥᱠᱩᱞ ᱨᱮᱱ ᱜᱤᱫᱽᱨᱟᱹ ᱠᱚ ᱦᱮᱞᱯ ᱞᱮᱫ ᱠᱚᱣᱟ, ᱛᱚ ᱚᱱᱟ ᱫᱚ NGO team ᱠᱚ ᱦᱮᱞᱯ ᱞᱮᱫ ᱠᱚᱣᱟ᱾ ᱱᱚᱣᱟ ᱫᱚ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱠᱤᱱ ᱞᱟᱹᱭ ᱪᱩᱠᱟᱹᱣ ᱠᱟᱜ ᱠᱤᱱ ᱟᱨ ᱵᱚᱱ ᱵᱟᱲᱟᱭ ᱜᱮᱭᱟ᱾ ᱛᱚᱵᱮ ᱚᱱᱤᱞ ᱠᱷᱚᱠᱨᱚᱣᱟᱜ ᱠᱟᱛᱷᱟ ᱦᱩᱭᱩᱜ ᱠᱟᱱᱟ ᱡᱮ ᱯᱟᱹᱦᱤᱞ ᱨᱮ ᱪᱮᱫᱟᱜ ᱵᱟᱭ ᱞᱟᱹᱭ ᱞᱮᱫᱟ? ᱟᱵᱮ ᱜᱷᱟᱸᱡᱽᱲᱮ ᱵᱷᱩᱠᱤ ᱚᱱᱤᱞ, ᱤᱧ ᱟᱢᱤᱧ ᱢᱮᱛᱟᱢ ᱠᱟᱱᱟ, 5ᱴᱤ ᱵᱚᱪᱷᱚᱨ ᱫᱤᱱ ᱢᱤᱫᱴᱟᱝ ᱥᱠᱩᱞ ᱪᱟᱞᱟᱣ ᱮᱱᱟ ᱥᱮ ᱪᱟᱞᱟᱜ ᱠᱟᱱᱟ, ᱛᱚ ᱚᱱᱟ ᱩᱱ ᱢᱟᱨᱟᱝ ᱥᱠᱩᱞ ᱨᱮᱱᱟᱜ ᱠᱟᱛᱷᱟ ᱡᱟᱦᱟᱸ ᱠᱟᱱᱟ, ᱟᱢ ᱢᱤᱫᱴᱮᱡ ᱵᱷᱤᱰᱤᱭᱳ ᱨᱮᱢ ᱞᱟᱹᱭ ᱠᱚᱵᱷᱟᱨ ᱫᱟᱲᱮᱭᱟᱜᱼᱟ? ᱦᱤᱢᱢᱚᱛ ᱢᱮᱱᱟᱜ ᱛᱟᱢᱟ? ᱚᱱᱟᱛᱮ ᱫᱷᱟᱯᱮ ᱫᱷᱟᱯ, ᱫᱷᱟᱯᱮ ᱫᱷᱟᱯ ᱟᱵᱚᱨᱮᱱ ᱥᱚᱢᱟᱡᱽ ᱜᱚᱜᱚ, ᱥᱚᱢᱟᱡᱽ ᱵᱟᱵᱟ ᱱᱟ ᱫᱷᱟᱯᱮ ᱫᱷᱟᱯ, ᱫᱷᱟᱯᱮ ᱫᱷᱟᱯ ᱵᱷᱤᱰᱤᱭᱳ ᱠᱤᱱ ᱟᱹᱜᱩ ᱠᱟᱛᱮ ᱠᱤᱱ ᱞᱟᱹᱭ ᱟᱵᱚᱱᱟ᱾ ᱟᱨ ᱚᱱᱤᱞ ᱠᱷᱚᱠᱨᱚ ᱪᱮᱫ ᱮ ᱢᱮᱢᱮᱱ ᱠᱟᱱᱟ? ᱡᱮ ᱤᱧ ᱢᱮᱱ ᱠᱮᱫ ᱛᱮᱜᱮ ᱩᱱᱠᱤᱱ ᱫᱚ ᱠᱤᱱ ᱞᱟᱹᱭ ᱛᱩᱫ ᱮᱱᱟ᱾ ᱟᱵᱮ ᱵᱷᱳᱥᱲᱤ ᱜᱮ, ᱡᱩᱫᱤ ᱟᱢ ᱵᱟᱢ ᱞᱟᱹᱭ ᱞᱮᱠᱷᱟᱡ, ᱮᱱᱛᱮ ᱨᱮᱦᱚᱸ ᱩᱱᱠᱤᱱ ᱫᱚᱠᱤᱱ ᱞᱟᱹᱭ ᱠᱮ ᱜᱮᱭᱟ᱾ ᱟᱢ ᱞᱮᱠᱟᱱ ᱯᱟᱯᱤᱥᱴᱚ ᱢᱟᱹᱱᱢᱤ ᱫᱚᱠᱤᱱ ᱵᱟᱝ ᱠᱟᱱᱟ᱾ ᱩᱱᱠᱤᱱᱟᱜ ᱢᱚᱱ ᱫᱚ ᱥᱟᱯᱷᱟ ᱜᱮᱭᱟ᱾ ᱩᱱᱠᱤᱱ ᱫᱚ ᱥᱯᱚᱥᱴᱚ ᱡᱚᱛᱚ ᱠᱞᱤᱭᱟᱨ ᱠᱤᱱ ᱞᱟᱹᱭ ᱟᱠᱟᱫᱼᱟ, ᱡᱚᱛᱚ ᱠᱤᱱ ᱵᱟᱲᱟᱭ ᱦᱚᱪᱚ ᱟᱠᱟᱫ ᱵᱚᱱᱟ, ᱡᱚᱛᱚ ᱠᱤᱱ ᱞᱟᱹᱭ ᱪᱟᱵᱟᱣ ᱟᱠᱟᱫᱼᱟ ᱥᱳᱥᱟᱞ ᱢᱤᱰᱤᱭᱟ ᱛᱟᱞᱟᱨᱮ᱾ ᱛᱤᱱᱟᱹᱜ ᱠᱷᱚᱡ ᱛᱤᱱᱟᱹᱜ ᱥᱟᱞ, ᱛᱤᱱᱟᱹᱜ ᱥᱟᱞ ᱠᱷᱚᱡ ᱚᱱᱟ ᱥᱠᱩᱞ ᱮᱛᱚᱦᱚᱵ ᱞᱮᱱᱟ, ᱛᱤᱱᱟᱹᱜ ᱥᱟᱞ ᱨᱮ NGO ᱠᱚ ᱦᱮᱡ ᱞᱮᱱᱟ, ᱚᱠᱟ ᱠᱚᱨᱮᱱ ᱦᱚᱲ ᱱᱟᱦᱟᱜ ᱩᱱᱠᱩ ᱜᱚᱲᱚ ᱥᱚᱯᱚᱦᱚᱫ ᱠᱚ ᱮᱢ ᱠᱟᱱᱟ, ᱟᱭᱢᱟ ᱡᱟᱭᱜᱟ ᱨᱮᱱ ᱦᱚᱲ ᱠᱚ ᱜᱚᱲᱚ ᱥᱚᱯᱚᱦᱚᱫ ᱠᱚ ᱮᱢ ᱠᱟᱱᱟ, ᱢᱮᱱᱠᱷᱟᱱ ᱚᱠᱚᱭᱟᱜ ᱧᱩᱛᱩᱢᱮ ᱧᱩᱢᱟ? ᱠᱟᱛᱷᱟ ᱫᱚ ᱱᱚᱣᱟ ᱠᱟᱱᱟ᱾ ᱚᱱᱤᱞ ᱠᱷᱚᱠᱨᱚ ᱡᱟᱦᱟᱸ ᱞᱮᱠᱟ ᱚᱱᱟ ᱵᱷᱚᱭᱮᱥ ᱨᱮᱠᱚᱨᱰᱤᱝ ᱟᱸᱡᱚᱢ ᱦᱚᱪᱚ ᱠᱟᱛᱮ ᱟᱵᱚᱣᱟᱜ ᱫᱤᱢᱟᱜᱽ ᱡᱟᱦᱟᱸ ᱠᱟᱱᱟ ᱢᱮᱱᱩᱠᱩᱞᱮᱴ ᱮ ᱢᱮᱱᱮᱫ ᱠᱟᱱᱟ, ᱟᱵᱚ ᱩᱞᱴᱟᱹᱣ ᱛᱮ ᱵᱩᱡᱷᱟᱹᱣ ᱟᱵᱚᱱᱮ ᱢᱮᱱᱮᱫ ᱠᱟᱱᱟ, ᱛᱚᱵᱮ ᱚᱱᱟ ᱵᱷᱚᱭᱮᱥ ᱠᱚᱞ ᱨᱮᱱᱟᱜ, ᱚᱱᱟ ᱨᱮᱠᱚᱨᱰᱤᱝ ᱨᱮᱱᱟᱜ ᱯᱨᱚᱢᱟᱱ ᱥᱮᱞᱮᱫ ᱱᱤᱭᱟᱹ ᱞᱟᱦᱟᱨᱮ ᱟᱵᱚ ᱟᱵᱚᱨᱮᱱ ᱫᱤᱞᱠᱷᱟᱱ ᱵᱚᱭᱦᱟ ᱥᱮ ᱥᱚᱢᱟᱡᱽ ᱵᱟᱵᱟ ᱵᱟᱝᱠᱟ ᱢᱩᱨᱢᱩ ᱵᱚᱭᱟᱱ ᱠᱚ ᱮᱢ ᱪᱩᱠᱟᱹᱣ ᱠᱟᱜᱼᱟ ᱟᱨ ᱵᱚᱱ ᱵᱟᱲᱟᱭ ᱜᱮᱭᱟ᱾ ᱛᱚ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱵᱚᱭᱟᱱ ᱠᱟᱱᱟ, ᱚᱱᱟ ᱯᱟᱹᱦᱤᱞ ᱨᱮᱵᱚᱱ ᱟᱸᱡᱚᱢ ᱯᱟᱦᱞᱟ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ᱾ যে কলকাতা থেকে যে এনজিও থেকে ড্রেসগুলো দিয়ে গেছেন, এখানে 30-40 জন হেল্প করে গেছে, তো উনি কতজনকার নাম বলবে? আমরা যদি বাড়িতে বসে ফেসবুকে কিছু ছবি দেখে আমরা যদি সেটাকে বিশ্বাস করে নিই এবং সেটা বিশ্বাস করে আমরা যদি সেটাকে নিয়ে একটা ভিডিও বানিয়ে দিই, তাহলে সেটা সম্পূর্ণ ভুল। ওই জন্য এই যে এই ড্রেসটা পরিয়ে সপ্তাহে সপ্তাহে ছবি চাইতো। হ্যাঁ, সপ্তাহে কি প্রতিদিন ছবি চাইতো, প্রতিদিন আপডেট চাইতো জিপিএস ক্যামেরা দিয়ে। কিন্তু আমরা বলিনি তাদেরকেও যে তোমরা চলে যাও কিংবা যে কোনো, ওনারা সহযোগিতা করেছে, কিন্তু আমরা কার নাম কতদিন আমরা, আমাদের তো, ওনারা তো এই রিসেন্ট এসেছিল, ওনাদের থেকে আগেও তো অনেক লোক এসেছে। কোনো কিছু সিগনেচার করাতো, কোনো কিছু দিয়ে? মোটামুটি তিনবার সিগনেচার করেছে, মোটামুটি 80টা করে পেজে। 3 80 কত হয় আপনি বলুন দাদা। এই যে শোভান মুখার্জির যে ফাউন্ডেশন আছে, এরা তো বিভিন্ন কোম্পানি থেকে ধরুন টাকা দান পায়, তারপরে না এই সংগঠনগুলো চালাবে, এই সংস্থাগুলো চালাবে। এই ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱚᱭᱟᱱ ᱡᱟᱦᱟᱸ ᱛᱟᱦᱮᱸ ᱠᱟᱱᱟ, ᱟᱯᱮ ᱯᱮ ᱟᱸᱡᱚᱢ ᱪᱩᱠᱟᱹᱣ ᱠᱮᱫᱟ ᱥᱮ ᱯᱮ ᱧᱮᱞ ᱪᱩᱠᱟᱹᱣ ᱠᱮᱫᱟ᱾ ᱚᱱᱤᱞ ᱠᱷᱚᱠᱨᱚ ᱡᱟᱦᱟᱸᱴᱟᱜ ᱵᱷᱚᱭᱮᱥ ᱠᱚᱞ ᱩᱫᱩᱜ ᱠᱟᱛᱮ ᱥᱮ ᱟᱸᱡᱚᱢ ᱦᱚᱪᱚ ᱠᱟᱛᱮ ᱜᱟᱞᱟᱛ ᱥᱟᱵᱤᱛ ᱠᱤᱱᱮ ᱢᱮᱱᱫᱟ ᱥᱚᱢᱟᱡᱽ ᱜᱚᱜᱚ ᱥᱚᱢᱟᱡᱽ ᱵᱟᱵᱟ, ᱛᱚᱵᱮ ᱚᱱᱟ ᱫᱚ ᱨᱚᱝ ᱜᱮᱛᱟᱭᱟ᱾ ᱚᱱᱟ ᱫᱚ ᱚᱠᱚᱭ ᱦᱚᱸ ᱵᱟᱝᱠᱚ ᱯᱟᱹᱛᱭᱟᱹᱣᱟᱜᱼᱟ᱾ ᱠᱟᱨᱚᱱ ᱪᱮᱫᱟᱜ ᱥᱮ ᱚᱱᱟ ᱡᱟᱦᱟᱸ ᱠᱟᱛᱷᱟ ᱟᱸᱡᱚᱢᱚᱜ ᱠᱟᱱᱟ, ᱚᱱᱟ ᱨᱮᱱᱟᱜ ᱠᱟᱛᱷᱟ ᱨᱮᱱᱟᱜ ᱵᱚᱭᱟᱱ ᱚᱞᱨᱮᱰᱤ ᱥᱳᱥᱟᱞ ᱢᱤᱰᱤᱭᱟ ᱨᱮ ᱮᱢ ᱪᱩᱠᱟᱹᱣ ᱠᱟᱜ ᱠᱤᱱ ᱟᱨ ᱠᱤᱱ ᱵᱟᱲᱟᱭ ᱦᱚᱪᱚ ᱠᱟᱜ ᱵᱚᱱᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮᱜᱮ, ᱥᱠᱩᱞ ᱪᱮᱛᱟᱱ ᱛᱮᱜᱮ ᱟᱵᱚᱨᱮᱱ ᱥᱚᱢᱟᱡᱽ ᱜᱚᱜᱚ ᱦᱚᱸ ᱪᱮᱫ ᱮ ᱨᱚᱲ ᱠᱟᱜᱼᱟ, ᱢᱤᱫ ᱵᱟᱨ ᱠᱟᱛᱷᱟ ᱩᱱᱤᱭᱟᱜ ᱵᱚᱱ ᱟᱸᱡᱚᱢ ᱩᱛᱟᱹᱨ ᱠᱟᱜᱼᱟ, ᱛᱚᱵᱮ ᱵᱚᱱ ᱠᱞᱤᱭᱟᱨ ᱩᱛᱟᱹᱨᱚᱜᱼᱟ᱾ ᱴᱷᱤᱠ ᱜᱮᱭᱟ? ᱟᱹᱛᱩ ᱦᱚᱲᱟᱜ ᱜᱚᱲᱚ ᱥᱚᱯᱚᱦᱚᱫ ᱛᱮᱜᱮ᱾ ᱚᱠᱟ ᱥᱟᱞ ᱠᱷᱚᱱ ᱢᱚᱴᱟᱢᱩᱴᱤ ᱛᱤᱱᱟᱹᱜ ᱥᱮᱨᱢᱟ ᱦᱩᱭᱩᱜ ᱠᱟᱱᱟ? ᱛᱤᱱᱟᱹᱜ ᱵᱚᱪᱷᱚᱨ ᱟᱨᱠᱤ, ᱛᱤᱱᱟᱹᱜ ᱥᱮᱨᱢᱟ? ᱟᱨ ᱱᱚᱣᱟ ᱯᱟᱲᱦᱟᱣ ᱫᱚ 2020 ᱠᱷᱚᱱᱟᱜ ᱤᱧ ᱯᱟᱲᱦᱟᱣᱮᱫ ᱠᱚᱣᱟ᱾ ᱞᱚᱠᱰᱟᱣᱩᱱ? ᱦᱮᱸ, ᱦᱮᱸ᱾ ᱚ᱾ ᱩᱱ ᱫᱚ ᱥᱠᱩᱞ ᱵᱚᱱᱫᱚ ᱛᱟᱦᱮᱸ ᱠᱟᱱᱟ? ᱥᱠᱩᱞ ᱠᱚ ᱵᱚᱱᱫᱚ ᱛᱟᱦᱮᱸ ᱠᱟᱱᱟ᱾ ᱦᱮᱸ᱾ ᱩᱱ ᱥᱚᱢᱚᱭ ᱜᱮ ᱟᱢ ᱫᱚᱢ ᱠᱷᱩᱞᱟᱹᱣ ᱟᱠᱟᱫᱟ? ᱦᱮᱸ᱾ ᱟᱪᱪᱷᱟ, ᱟᱪᱪᱷᱟ᱾ ᱟᱪᱪᱷᱟ, ᱚᱱᱟ ᱮᱛᱚᱦᱚᱵ, ᱡᱟᱦᱟᱸᱢ ᱮᱛᱚᱦᱚᱵ ᱞᱮᱫᱟ ᱟᱨᱠᱤ, ᱚᱱᱟ 2020 ᱨᱮ, ᱦᱮᱸ᱾ ᱛᱚ ᱚᱱᱟ ᱨᱮᱱᱟᱜ ᱠᱟᱹᱴᱤᱡ ᱞᱟᱹᱭ ᱢᱮ᱾ 2020 ᱨᱮᱫᱚ ᱪᱤᱞᱤ ᱦᱚᱸ ᱟᱹᱞᱤᱧ ᱥᱟᱶ ᱛᱮᱫᱚ ᱵᱟᱠᱚ ᱛᱟᱦᱮᱸ ᱠᱟᱱᱟ, ᱮᱱᱡᱤᱳ ᱴᱮᱱᱡᱤᱳ ᱠᱚᱫᱚ ᱵᱟᱝ᱾ ᱦᱮᱸ᱾ ᱩᱱᱠᱩ ᱮᱱᱡᱤᱳ ᱫᱚᱠᱚ ᱦᱮᱡ ᱞᱮᱱᱟ 2024 ᱥᱟᱞ ᱨᱮ᱾ 24 ᱥᱟᱞ ᱨᱮ᱾ ᱦᱮᱸ, ᱟᱢ ᱫᱚ 20 ᱨᱮᱢ ᱮᱦᱚᱵ ᱟᱠᱟᱫᱟ᱾ ᱦᱮᱸ, ᱤᱧ ᱫᱚ᱾ ᱛᱚ ᱚᱱᱟ ᱫᱚ ᱟᱢᱟᱜ ᱢᱚᱱᱮ ᱛᱮᱜᱮᱢ ᱮᱦᱚᱵ ᱞᱮᱫᱟ ᱡᱮ ᱤᱧ ᱱᱚᱣᱟ ᱡᱮ ᱵᱚᱞᱮ ᱡᱟᱦᱟᱸ ᱵᱷᱚᱭᱮᱥ ᱠᱚᱞ ᱨᱮᱠᱤᱱ ᱜᱟᱞᱢᱟᱨᱟᱜ ᱠᱟᱱᱟ, ᱚᱱᱟ ᱫᱚ 2024 ᱨᱮᱱᱟᱜ ᱵᱷᱚᱭᱮᱥ ᱠᱚᱞ ᱠᱟᱱᱟ᱾ ᱟᱨ ᱩᱱ ᱨᱮᱫᱚ ᱮᱱᱡᱤᱳ ᱢᱟ ᱥᱟᱯᱳᱨᱴ ᱢᱟᱠᱚ ᱮᱢ ᱞᱮᱫ ᱜᱮᱭᱟ, ᱚᱱᱟ ᱢᱟ ᱥᱟᱹᱨᱤ ᱠᱟᱛᱷᱟ ᱠᱟᱱᱟ, ᱚᱠᱚᱭ ᱦᱚᱸ ᱵᱟᱠᱚ ᱡᱷᱩᱴᱞᱟᱣ ᱫᱟᱲᱮᱭᱟᱜᱼᱟ᱾ ᱢᱮᱱᱠᱷᱟᱱ ᱱᱩᱭ ᱡᱟᱦᱟᱸ ᱚᱱᱤᱞ ᱠᱷᱚᱠᱨᱚ ᱥᱩᱵᱷᱚᱢ ᱢᱩᱠᱷᱟᱨᱡᱤ ᱴᱷᱮᱡ ᱠᱷᱚᱡ ᱴᱟᱠᱟ ᱡᱚᱢ ᱠᱟᱛᱮ, ᱯᱚᱭᱥᱟ ᱞᱩᱵᱷᱤ ᱛᱮ, ᱩᱱᱤᱭᱟᱜ ᱱᱩᱱᱟᱹᱜ ᱜᱮ ᱞᱟᱞᱚᱪ ᱛᱟᱭ ᱡᱮ ᱵᱚᱞᱮ ᱟᱭᱟᱜ ᱥᱚᱢᱟᱡᱽ ᱨᱮᱱ ᱦᱚᱲ ᱟᱡ ᱜᱮ ᱚᱨ ᱯᱷᱮᱰ ᱠᱤᱱᱟ ᱯᱚᱭᱥᱟ ᱞᱳᱵᱷ ᱠᱷᱟᱹᱛᱤᱨ ᱛᱮ᱾ ᱛᱮᱦᱮᱧ ᱯᱨᱚᱢᱟᱱ ᱮᱱᱟ ᱥᱮ ᱵᱩᱡᱷᱟᱹᱣ ᱮᱱᱟ, ᱠᱟᱨᱚᱱ ᱱᱚᱣᱟ ᱵᱷᱚᱭᱮᱥ ᱨᱮᱠᱚᱨᱰᱤᱝ ᱟᱲᱟᱜ ᱛᱟᱭᱚᱢ ᱜᱮ ᱯᱨᱚᱢᱟᱱ ᱮᱱᱟ᱾ ᱠᱟᱨᱚᱱ ᱪᱮᱫᱟᱜ ᱥᱮ ᱩᱱᱤ ᱵᱟᱠᱷᱟᱡ ᱚᱱᱤᱞ ᱠᱷᱚᱠᱨᱚ ᱫᱚ ᱚᱠᱟᱨᱮ ᱱᱚᱣᱟ ᱨᱮᱠᱚᱨᱰᱤᱝ ᱫᱚᱭ ᱧᱟᱢᱟ? ᱠᱟᱛᱷᱟ ᱫᱚ ᱱᱚᱣᱟ ᱠᱟᱱᱟ᱾ ᱚᱱᱤᱞ ᱠᱷᱚᱠᱨᱚ ᱫᱚ ᱱᱚᱣᱟ ᱨᱮᱠᱚᱨᱰᱤᱝ ᱫᱚ ᱚᱠᱟᱨᱮ ᱧᱟᱢᱟ? ᱛᱟᱦᱞᱮ ᱥᱩᱵᱷᱚᱢ ᱢᱩᱠᱷᱟᱨᱡᱤ ᱠᱩᱞ ᱠᱟᱣᱫᱮᱭᱟ᱾ ᱛᱟᱦᱞᱮ ᱥᱩᱵᱷᱚᱢ ᱢᱩᱠᱷᱟᱨᱡᱤ ᱡᱩᱫᱤ ᱠᱩᱞ ᱠᱟᱣᱫᱮᱭᱟ, ᱮᱱᱠᱷᱟᱱ ᱯᱟᱭᱥᱟ ᱯᱩᱨᱟᱹᱯᱩᱨᱤ ᱵᱷᱟᱵᱮ ᱡᱚᱢ ᱟᱠᱟᱜᱼᱟ᱾ ᱱᱚᱰᱮ ᱠᱞᱤᱭᱟᱨᱚᱜ ᱠᱟᱱᱟ, ᱩᱱᱤ ᱥᱩᱵᱷᱚᱢ ᱢᱩᱠᱷᱟᱨᱡᱤ ᱱᱩᱭ ᱚᱱᱤᱞ ᱠᱷᱚᱠᱨᱚᱭ ᱜᱩᱛᱩᱭᱮᱫᱮ ᱠᱟᱱᱟ, ᱢᱮᱛᱟᱭ ᱠᱟᱱᱟᱭ ᱡᱮ ᱵᱚᱞᱮ, "ᱦᱮᱸ, ᱥᱟᱹᱨᱤᱜᱮ ᱤᱧ ᱫᱚᱧ ᱜᱚᱲᱚᱧ ᱮᱢ ᱟᱠᱟᱱ ᱜᱮᱭᱟ, ᱟᱨ ᱯᱟᱭᱥᱟ ᱤᱧ ᱴᱷᱮᱱ ᱠᱷᱚᱱ ᱡᱟᱦᱟᱸᱢ ᱡᱚᱢ ᱟᱠᱟᱜᱼᱟ, ᱚᱱᱟ ᱯᱟᱭᱥᱟ ᱨᱩᱣᱟᱹᱲ ᱠᱟᱹᱛᱤᱧ ᱢᱮ, ᱟᱢ ᱡᱩᱫᱤ ᱜᱟᱞᱟᱛ ᱵᱟᱢ ᱥᱟᱵᱤᱛ ᱫᱟᱲᱮᱭᱟᱠᱤᱱᱟ ᱱᱩᱠᱤᱱ᱾" ᱥᱩᱵᱷᱚᱢ ᱢᱩᱠᱷᱟᱨᱡᱤ ᱚᱱᱟ ᱱᱟᱦᱟᱜ ᱮ ᱢᱮᱛᱟᱭ ᱠᱟᱱᱟ ᱚᱱᱤᱞ ᱠᱷᱚᱠᱨᱚ, ᱴᱷᱤᱠ ᱜᱮᱭᱟ᱾ ᱟᱵᱟᱨ ᱚᱱᱤᱞ ᱠᱷᱚᱠᱨᱚ ᱫᱚ ᱯᱩᱨᱟᱹ ᱜᱟᱲ ᱢᱮ ᱫᱚᱢ ᱞᱟᱜᱟ ᱠᱮ ᱯᱩᱨᱟᱹᱭ ᱞᱟᱜᱟᱣ ᱠᱟᱜᱼᱟ, ᱪᱮᱥᱴᱟᱣ ᱠᱟᱜᱼᱟᱭ ᱡᱮ ᱥᱚᱢᱟᱡᱽ ᱜᱚᱜᱚ ᱥᱚᱢᱟᱡᱽ ᱵᱟᱵᱟ ᱡᱟᱛᱮ ᱜᱟᱞᱟᱛᱮ ᱥᱟᱵᱤᱛ ᱫᱟᱲᱮᱭᱟᱠᱤᱱ᱾ ᱱᱚᱣᱟ ᱠᱟᱱ ᱜᱮᱭᱟ ᱥᱟᱪᱟᱭ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ᱾ ᱟᱨ ᱟᱯᱮ ᱯᱮ ᱵᱟᱲᱟᱭ ᱜᱮᱭᱟ, ᱠᱤᱪᱷᱩ ᱫᱤᱱ ᱢᱟᱲᱟᱝ ᱨᱮ ᱱᱟᱦᱟᱜ ᱠᱟᱨᱤᱵ 12 ᱫᱤᱱ ᱜᱟᱱ ᱞᱟᱦᱟᱨᱮ ᱢᱤᱫᱴᱟᱝ ᱰᱤᱵᱮᱴ ᱨᱮᱱᱟᱜ ᱪᱮᱞᱮᱧᱡᱽ ᱤᱧ ᱮᱢᱟᱣᱟᱫᱮ ᱛᱟᱦᱮᱱᱟ ᱚᱱᱤᱞ ᱠᱷᱚᱠᱨᱚ᱾ ᱯᱟᱹᱦᱤᱞ ᱨᱮᱫᱚ ᱟᱡ ᱮ ᱮᱢᱟᱣᱟᱫᱤᱧ ᱛᱟᱦᱮᱱᱟ, ᱚᱱᱟ ᱛᱟᱭᱚᱢ ᱤᱧᱤᱧ ᱮᱢᱟᱣᱟᱫᱮ ᱛᱟᱦᱮᱱᱟ᱾ ᱛᱚ ᱰᱤᱵᱮᱴ ᱨᱮ ᱱᱤᱛ ᱦᱟᱹᱨᱤᱡ ᱛᱮᱦᱚᱸ ᱵᱟᱭ ᱦᱮᱡ ᱞᱮᱱᱟ᱾ ᱛᱚ ᱪᱮᱫᱟᱜ ᱵᱟᱭ ᱦᱮᱡ ᱞᱮᱱᱟ? ᱪᱮᱫᱟᱜ ᱵᱟᱭ ᱦᱮᱡ ᱞᱮᱱᱟ? ᱟᱹᱰᱤ ᱢᱟᱨᱟᱝ ᱥᱟᱣᱟᱞ ᱠᱟᱱᱟ ᱱᱚᱰᱮ᱾ ᱩᱱᱠᱩ ᱡᱟᱦᱟᱸ ᱞᱮᱠᱟ ᱯᱞᱟᱱᱤᱝ ᱠᱚ ᱪᱟᱞᱟᱣ ᱮᱫᱟ, ᱩᱱᱠᱩ ᱡᱟᱦᱟᱸ ᱞᱮᱠᱟ ᱯᱞᱮᱱ ᱪᱟᱞ ᱠᱚ ᱪᱟᱞᱟᱣ ᱮᱫᱟ, ᱡᱟᱦᱟᱸ ᱞᱮᱠᱟ ᱥᱟᱶᱛᱟ ᱮᱵᱷᱮᱱ ᱪᱟᱞᱟᱣ ᱠᱟᱛᱮ ᱚᱸᱰᱮ ᱯᱷᱮᱞ ᱮᱱᱟᱭ, ᱵᱟᱭ ᱥᱟᱠᱥᱮᱥ ᱫᱟᱲᱮᱭᱟᱫᱟ, ᱛᱚ ᱱᱚᱣᱟ ᱛᱟᱭᱚᱢ ᱜᱟᱛᱮ ᱠᱚ ᱟᱨᱦᱚᱸ ᱢᱤᱫᱴᱟᱝ ᱞᱟᱹᱴᱩ ᱯᱞᱟᱱᱤᱝ ᱢᱮᱱᱟᱜ ᱛᱟᱠᱚᱣᱟ, ᱡᱟᱦᱟᱸ ᱫᱚ 16 ᱟᱜᱚᱥᱴ ᱨᱮ᱾ ᱞᱟᱹᱭ ᱫᱚᱦᱚ ᱯᱮ ᱠᱟᱹᱱᱟᱹᱧ ᱟᱨ ᱵᱟᱲᱟᱭ ᱫᱚᱦᱚ ᱠᱟᱜ ᱯᱮ, 16 ᱟᱜᱚᱥᱴ ᱨᱮ ᱡᱟᱦᱟᱸ ᱞᱮᱠᱟ ᱩᱱᱠᱩᱣᱟᱜ ᱯᱞᱟᱱᱤᱝ ᱢᱮᱱᱟᱜᱼᱟ, ᱡᱮ ᱵᱚᱞᱮ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟ ᱵᱟᱫᱱᱟᱢ ᱥᱮᱱᱟᱜ ᱠᱚ ᱠᱳᱥᱤᱥᱟ ᱱᱟᱦᱟᱜ᱾ ᱚᱠᱚᱭ ᱠᱚ ᱢᱮᱱᱟᱜ ᱠᱚᱣᱟ ᱟᱯᱮ ᱠᱚ ᱥᱟᱢᱟᱝ ᱨᱮ ᱚᱵᱚᱥᱥᱳᱭ ᱠᱚ ᱦᱤᱡᱩᱜᱼᱟ ᱟᱨ ᱧᱮᱞ ᱧᱟᱢ ᱠᱚᱣᱟ ᱯᱮ᱾ ᱡᱩᱫᱤ ᱵᱟᱝ ᱯᱮ ᱴᱷᱤᱠᱟᱹ ᱫᱟᱲᱮ ᱠᱚᱣᱟ, ᱚᱵᱚᱥᱥᱳᱭ ᱩᱱᱠᱩ ᱴᱷᱤᱠᱟᱹ ᱦᱚᱪᱚ ᱞᱟᱹᱜᱤᱫ ᱤᱧ ᱫᱩᱲᱩᱵ ᱠᱟᱱᱟ ᱱᱚᱰᱮ ᱵᱷᱩᱥ ᱜᱩᱰᱩ᱾ ᱴᱷᱤᱠ ᱜᱮᱭᱟ, ᱥᱟᱶᱛᱟ ᱮᱵᱷᱮᱱ ᱢᱟ ᱪᱟᱞᱟᱣ ᱞᱮᱱᱟ, ᱵᱟᱭ ᱥᱟᱠᱥᱮᱥ ᱞᱮᱱᱟ, ᱢᱮᱱᱠᱷᱟᱱ ᱟᱨᱦᱚᱸ ᱢᱤᱫᱴᱟᱝ ᱢᱮᱱᱟᱭᱟ, ᱟᱨᱦᱚᱸ ᱢᱤᱫᱴᱟᱝ ᱢᱮᱱᱟᱭᱟ᱾ ᱚᱠᱚᱭᱴᱟᱜ ᱠᱟᱱᱟᱭ? ᱟᱯᱮ ᱠᱚ ᱥᱟᱢᱟᱝ ᱨᱮ ᱩᱥᱟᱹᱨᱟ ᱜᱮ ᱥᱚᱫᱚᱨᱚᱜᱼᱟ ᱟᱨ ᱩᱥᱟᱹᱨᱟ ᱯᱮ ᱧᱮᱞ ᱧᱟᱢᱮᱭᱟ᱾ ᱥᱚᱢᱟᱡᱽ ᱜᱚᱜᱚ ᱟᱨ ᱥᱚᱢᱟᱡᱽ ᱵᱟᱵᱟ ᱨᱮᱱ ᱥᱚᱛᱨᱩ ᱥᱮ ᱵᱟᱹᱭᱨᱤ ᱵᱚᱱ ᱢᱮᱱ ᱫᱟᱲᱮᱭᱟᱜᱼᱟ᱾ ᱛᱚ ᱱᱩᱠᱩ ᱥᱚᱢᱟᱡᱽ ᱨᱮᱱ ᱥᱚᱛᱨᱩ ᱟᱨ ᱵᱟᱹᱭᱨᱤ ᱫᱚ ᱦᱟᱨ ᱴᱟᱭᱤᱢ ᱦᱟᱨ ᱜᱷᱟᱹᱲᱤ ᱱᱩᱭ ᱵᱷᱩᱥ ᱜᱩᱰᱩ ᱫᱚ ᱮᱠᱥᱯᱳᱡᱽ ᱠᱚᱣᱟ᱾ ᱟᱨ ᱩᱱᱤ ᱚᱠᱚᱭᱴᱟᱜ ᱥᱚᱛᱨᱩ ᱵᱟᱹᱭᱨᱤ ᱠᱟᱱᱟᱭ, ᱚᱵᱚᱥᱥᱳᱭ ᱟᱯᱮ 16 ᱟᱜᱚᱥᱴ ᱨᱮᱯᱮ ᱧᱮᱞ ᱧᱟᱢᱮᱭᱟ, ᱥᱮ ᱩᱱᱤ ᱨᱮᱱ ᱴᱤᱢ ᱦᱚᱸᱠᱚ ᱛᱟᱦᱮᱱᱟ ᱚᱸᱰᱮ᱾ ᱟᱨ ᱤᱧ ᱞᱟᱹᱭ ᱫᱚᱦᱚ ᱯᱮ ᱠᱟᱱᱟ, ᱡᱟᱦᱟᱸᱴᱟᱜ 16 ᱟᱜᱚᱥᱴ ᱨᱮ ᱩᱱᱠᱩ ᱯᱞᱟᱱᱤᱝ ᱠᱚ ᱫᱚᱦᱚ ᱟᱠᱟᱫᱼᱟ, ᱚᱱᱟ ᱯᱞᱟᱱᱤᱝ ᱠᱚᱨᱟᱣ ᱛᱟᱭᱚᱢ ᱜᱮ ᱱᱟᱦᱟᱜ ᱚᱱᱤᱞ ᱠᱷᱚᱠᱨᱚ ᱫᱚ ᱵᱟᱝᱢᱟ ᱠᱟᱛᱷᱟ ᱰᱤᱵᱮᱴ ᱨᱮ ᱦᱤᱡᱩᱜᱚᱜᱼᱟ, ᱠᱟᱛᱷᱟ ᱱᱚᱝᱠᱟ ᱵᱟᱲᱟᱭᱚᱜ ᱠᱟᱱᱟ᱾ ᱛᱚ 16 ᱟᱜᱚᱥᱴ ᱞᱟᱦᱟᱨᱮ ᱪᱮᱫᱟᱜ ᱵᱟᱢ ᱦᱤᱡᱩᱜᱼᱟ ᱵᱷᱳᱥᱲᱤ ᱣᱟᱞᱟ? ᱪᱮᱫᱟᱜ ᱵᱟᱢ ᱦᱤᱡᱩᱜᱼᱟ? ᱜᱟᱲ ᱯᱷᱟᱴᱟᱜ ᱛᱟᱢᱟ? ᱟᱢ ᱡᱩᱫᱤ ᱦᱤᱢᱢᱚᱛ ᱢᱮᱱᱟᱜ ᱛᱟᱢᱟ, 16 ᱟᱜᱚᱥᱴ ᱞᱟᱦᱟ ᱨᱮᱜᱮ ᱟᱢ ᱰᱤᱵᱮᱴ ᱨᱮ ᱦᱤᱡᱩᱜ ᱟᱢ, ᱡᱩᱫᱤᱢ ᱦᱮᱨᱮᱞ ᱠᱟᱱᱟ, ᱦᱤᱡᱩᱜ ᱟᱢ᱾ ᱟᱢᱟᱜ ᱡᱩᱫᱤ ᱞᱟᱝᱴᱟ ᱠᱟᱛᱮ ᱡᱩᱫᱤ ᱵᱟᱞᱟᱝ ᱟᱲᱟᱜ ᱠᱟᱜ ᱢᱮᱭᱟ, ᱨᱚᱲ ᱵᱟᱹᱧ ᱨᱚᱲ ᱮᱫᱟ᱾ 16 ᱟᱜᱚᱥᱴ ᱞᱟᱦᱟ ᱨᱮᱜᱮ ᱟᱢ ᱦᱤᱡᱩᱜ ᱟᱢ ᱰᱤᱵᱮᱴ ᱨᱮ, ᱧᱮᱞ ᱢᱤᱭᱟᱹᱧ᱾ ᱟᱢ 16 ᱟᱜᱚᱥᱴ ᱨᱮ ᱡᱟᱦᱟᱸ ᱞᱮᱠᱟ ᱪᱟᱞ ᱯᱮ ᱫᱚᱦᱚ ᱠᱟᱜᱼᱟ, ᱚᱱᱟ ᱪᱟᱞ ᱫᱚ ᱡᱚᱛᱚᱧ ᱵᱟᱲᱟᱭ ᱜᱮᱭᱟ᱾ ᱤᱧ ᱫᱚ ᱟᱞᱚᱢ ᱞᱟᱹᱭᱟᱹᱧᱟ, ᱟᱞᱚᱢ ᱥᱤᱠᱷᱟᱹᱣᱤᱧᱟ, ᱵᱩᱡᱷᱟᱹᱣ ᱫᱟᱢ? ᱟᱯᱮ ᱚᱠᱟᱴᱟᱜ ᱪᱟᱞ ᱯᱮ ᱪᱟᱞᱟᱣ ᱮᱫᱟ, ᱤᱧ ᱦᱚᱸᱧ ᱧᱮᱞ ᱮᱫᱟ, ᱚᱠᱟ ᱞᱮᱠᱟ ᱪᱟᱞ ᱯᱮ ᱪᱟᱞᱟᱣ ᱮᱫᱟ, ᱤᱧ ᱦᱚᱸᱧ ᱧᱮᱞ ᱮᱫᱟ᱾ ᱵᱩᱡᱷᱟᱹᱣ ᱫᱟᱯᱮ? ᱜᱟᱛᱮ ᱠᱚ, ᱤᱧ ᱞᱟᱹᱭ ᱯᱮ ᱠᱟᱱᱟ, ᱥᱚᱢᱟᱡᱽ ᱜᱚᱜᱚ ᱟᱨ ᱥᱚᱢᱟᱡᱽ ᱵᱟᱵᱟ ᱧᱩᱨᱦᱟᱹ ᱠᱤᱱ ᱛᱟᱭᱚᱢ ᱨᱮᱫᱚ ᱠᱷᱟᱹᱞᱤ ᱚᱱᱤᱞ ᱢᱚᱛᱚᱡ ᱫᱚ ᱵᱟᱹᱱᱩᱭᱟ, ᱚᱱᱤᱞ ᱠᱷᱚᱠᱨᱚ ᱢᱚᱛᱚᱡ ᱫᱚ ᱵᱟᱹᱱᱩᱭᱟ, ᱩᱱᱤ ᱥᱟᱶᱛᱮ ᱟᱹᱰᱤ ᱟᱭᱢᱟ ᱜᱟᱱ ᱴᱤᱢ ᱢᱮᱱᱟᱜ ᱠᱚᱣᱟ, ᱟᱭᱢᱟ ᱜᱟᱱ ᱩᱱᱤ ᱨᱮᱱ ᱫᱚᱞ ᱢᱮᱱᱟᱜ ᱠᱚᱣᱟ᱾ ᱚᱱᱤᱞ ᱠᱷᱚᱠᱨᱚ ᱡᱟᱥᱴ ᱩᱱᱤ ᱠᱚ ᱞᱟᱦᱟᱣ ᱠᱟᱫᱮᱭᱟ, ᱩᱱᱤ ᱛᱟᱭᱚᱢ ᱨᱮ ᱟᱹᱰᱤ ᱟᱭᱢᱟ ᱜᱟᱱ ᱫᱟᱞᱟᱞ ᱢᱮᱱᱟᱜ ᱠᱚᱣᱟ᱾ ᱜᱟᱲ ᱤᱧ ᱯᱷᱟᱴᱟᱣ ᱛᱟᱠᱚᱣᱟ ᱢᱤᱢᱤᱫ ᱜᱚᱴᱮᱡ ᱛᱮ, ᱤᱧ ᱞᱟᱹᱭ ᱫᱚᱦᱚ ᱠᱟᱜ ᱠᱟᱱᱟ, ᱡᱩᱫᱤ ᱤᱧ ᱥᱟᱢᱱᱮ ᱨᱮᱠᱚ ᱯᱟᱲᱟᱣ ᱱᱟ, ᱜᱟᱲ ᱫᱚᱧ ᱯᱷᱟᱴᱟᱣ ᱛᱟᱠᱚ ᱜᱮᱭᱟ, ᱱᱚᱣᱟ ᱫᱚ ᱜᱮᱨᱮᱱᱴᱤᱧ ᱢᱮᱱ ᱠᱟᱜ ᱠᱟᱱᱟ᱾ ᱡᱟᱦᱟᱸᱭ ᱠᱟᱱ ᱜᱮᱭᱟ, ᱟᱯᱮ ᱯᱮ ᱟᱸᱡᱚᱢ ᱠᱮᱫᱟ, ᱠᱞᱤᱭᱟᱨ ᱩᱛᱟᱹᱨ ᱱᱟᱯᱮ ᱡᱮ ᱥᱟᱹᱨᱤᱜᱮ ᱚᱱᱤᱞ ᱠᱷᱚᱠᱨᱚ ᱫᱚ ᱴᱟᱠᱟ ᱠᱷᱟᱹᱛᱤᱨ ᱛᱮ, ᱴᱟᱠᱟ ᱞᱳᱵᱷ ᱛᱮ ᱱᱟᱦᱟᱜ ᱥᱚᱢᱟᱡᱽ ᱜᱚᱜᱚ ᱥᱚᱢᱟᱡᱽ ᱵᱟᱵᱟ ᱱᱟᱦᱟᱜ ᱮ ᱵᱚᱫᱱᱟᱢᱮᱫ ᱠᱤᱱ ᱛᱟᱦᱮᱱᱟ᱾ ᱱᱚᱣᱟ ᱯᱨᱚᱢᱟᱱ ᱩᱛᱟᱹᱨ ᱮᱱᱟ, ᱡᱮᱦᱮᱛᱩ ᱩᱱᱤ ᱵᱷᱚᱭᱮᱥ ᱠᱚᱞ ᱮ ᱟᱲᱟᱜ ᱠᱮᱫᱟ᱾ ᱥᱩᱵᱷᱚᱢ ᱢᱩᱠᱷᱟᱨᱡᱤ ᱵᱷᱚᱭᱮᱥ ᱠᱚᱞ ᱡᱩᱫᱤ ᱵᱟᱭ ᱠᱩᱞᱤᱭᱟ, ᱮᱱᱠᱷᱟᱱ ᱩᱱᱤ ᱵᱟᱭ ᱧᱟᱢ ᱠᱮᱭᱟ᱾ ᱯᱟᱨᱥᱚᱱᱟᱞ ᱵᱷᱟᱵᱮ ᱩᱱᱤ ᱠᱩᱞ ᱠᱟᱣᱫᱮᱭᱟ᱾ ᱟᱨ ᱴᱟᱠᱟ ᱩᱱᱤ ᱢᱮᱱᱫᱟ, ᱥᱩᱵᱷᱚᱢ ᱢᱩᱠᱷᱟᱨᱡᱤ ᱩᱱᱤ ᱚᱱᱤᱞ ᱠᱷᱚᱠᱨᱚᱭ ᱢᱮᱛᱟᱭ ᱠᱟᱱᱟ ᱡᱮ ᱵᱚᱞᱮ ᱟᱢ ᱡᱩᱫᱤ ᱩᱱᱠᱤᱱ ᱵᱟᱢ ᱰᱟᱣᱩᱱ ᱫᱟᱲᱮᱭᱟᱜ ᱠᱟᱱᱟ, ᱵᱟᱢ ᱞᱟᱛᱟᱨ ᱫᱟᱲᱮᱭᱟᱜ ᱠᱟᱱᱟ, ᱵᱟᱢ ᱧᱩᱨᱩ ᱫᱟᱲᱮᱭᱟᱜ ᱠᱟᱱᱟ, ᱮᱱᱠᱷᱟᱱ ᱤᱧᱟᱹᱜ ᱴᱟᱠᱟ ᱨᱩᱣᱟᱹᱲ ᱠᱟᱹᱛᱤᱧ ᱢᱮ᱾ ᱛᱚ ᱚᱱᱤᱞ ᱠᱷᱚᱠᱨᱚ ᱪᱮᱫ ᱪᱤᱠᱟᱹᱭᱟ? ᱡᱤ ᱡᱟᱱ ᱞᱟᱜᱟ ᱠᱮ, ᱜᱟᱲ ᱢᱮ ᱛᱤᱱᱟᱹᱜ ᱫᱚᱢ ᱢᱮᱱᱟᱜ ᱛᱟᱭᱟ, ᱚᱱᱟ ᱫᱚᱢ ᱞᱟᱜᱟ ᱠᱮ ᱱᱟᱦᱟᱜ ᱩᱱᱠᱤᱱ ᱞᱟᱛᱟᱨ ᱧᱩᱨᱦᱟᱹ ᱠᱤᱱ ᱥᱮᱱᱟᱜ ᱠᱳᱥᱤᱥᱮᱫ ᱠᱟᱱᱟ, ᱞᱟᱛᱟᱨ ᱯᱷᱮᱰ ᱠᱤᱱ ᱥᱮᱱᱟᱜ ᱠᱳᱥᱤᱥᱮᱫ ᱠᱟᱱᱟ, ᱥᱚᱢᱟᱡᱽ ᱵᱤᱨᱳᱫᱷᱤ ᱪᱟᱞᱟᱜ ᱠᱟᱱᱟ, ᱥᱚᱢᱟᱡᱽ ᱵᱟᱹᱭᱨᱤ ᱠᱟᱹᱢᱤᱭᱮᱫ ᱠᱟᱱᱟ᱾ ᱱᱚᱣᱟ ᱠᱟᱱ ᱜᱮᱭᱟ ᱥᱟᱪᱟᱭ᱾ ᱦᱮᱸ ᱜᱟᱛᱮ ᱠᱚ, ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳᱧ ᱢᱩᱪᱟᱹᱫ ᱠᱟᱱᱟ, ᱟᱨᱦᱚᱸ ᱧᱟᱯᱟᱢ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾